ᱟᱹᱰᱤ ᱟᱹᱰᱤ ᱥᱟᱨᱦᱟᱣ ᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱥᱟᱱᱟᱢ ᱠᱚ ᱡᱚᱦᱟᱨ ᱟᱨ ᱛᱮᱦᱮᱧᱟᱜ ᱱᱚᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱟᱹᱧ ᱱᱟᱯᱟᱭ ᱨᱮᱯᱮ ᱛᱟᱦᱮᱸ ᱠᱚᱜᱼᱟ, ᱱᱟᱯᱟᱭ ᱨᱮᱜᱮ ᱛᱟᱦᱮᱸ ᱠᱚᱜ ᱯᱮ᱾ ᱟᱨ ᱟᱞᱮ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱮᱭᱟ᱾ ᱟᱨ ᱱᱤᱛᱚᱝ ᱫᱚ ᱱᱟᱦᱟᱜ ᱱᱚᱜᱼᱚᱭ ᱩᱢ ᱵᱟᱲᱟ ᱦᱩᱭᱱᱟ᱾ ᱟᱨ ᱛᱮᱦᱮᱧ ᱫᱚ ᱱᱟᱦᱟᱜ ᱛᱟᱵᱚ ᱨᱟᱹᱥᱠᱟᱹ ᱨᱮᱭᱟᱜ ᱠᱟᱛᱷᱟ, ᱵᱟᱹᱵᱩ ᱟᱡ ᱵᱟᱵᱟᱭ ᱦᱤᱡᱩᱜ ᱠᱟᱱᱟ ᱟᱹᱞᱤᱧ ᱤᱫᱤ ᱵᱟᱠᱷᱨᱟ ᱛᱮ᱾ ᱟᱨ ᱡᱚᱛᱚ ᱜᱮ ᱱᱟᱦᱟᱜ ᱞᱮ ᱪᱟᱞᱟᱜᱼᱟ, ᱫᱟᱹᱭ ᱛᱟᱠᱚ ᱦᱚᱸᱠᱚ ᱪᱟᱞᱟᱜᱼᱟ ᱱᱟᱦᱟᱜ, ᱟᱨ ᱟᱹᱞᱤᱧ ᱦᱚᱸ ᱱᱟᱦᱟᱜ᱾ ᱛᱚ ᱥᱮᱴᱮᱨ ᱦᱩᱭᱩᱜ ᱞᱟᱹᱜᱤᱫ ᱱᱮ, ᱵᱚᱞᱟᱝᱜᱤᱨ ᱨᱮ ᱛᱟᱦᱮᱸ ᱠᱟᱱᱟᱭ ᱛᱟᱦᱮᱱᱚᱜ, ᱛᱚ ᱞᱚᱜᱚᱱ ᱜᱮ ᱱᱟᱦᱟᱜ ᱮ ᱥᱮᱴᱮᱨᱚᱜᱼᱟ᱾ ᱟᱨ ᱵᱟᱹᱵᱩ ᱛᱟᱹᱠᱤᱱ ᱫᱚ ᱱᱟᱦᱟᱜ ᱵᱟᱹᱱᱩᱜ ᱠᱤᱱᱟ, ᱵᱷᱟᱹᱬᱡᱤ ᱱᱟᱦᱟᱜ ᱠᱳᱪᱤᱝ ᱮ ᱪᱟᱞᱟᱣ ᱠᱟᱱᱟ, ᱚᱱᱟ ᱠᱷᱟᱹᱛᱤᱨ ᱟᱹᱜᱩ ᱠᱤᱱ ᱪᱟᱞᱟᱣ ᱠᱟᱱᱟ ᱫᱟᱹᱭ ᱥᱟᱞᱟᱜ᱾ ᱛᱚ ᱟᱨ ᱢᱤᱫᱴᱟᱝ ᱨᱟᱹᱥᱠᱟᱹ ᱨᱮᱭᱟᱜ ᱠᱷᱚᱵᱚᱨ ᱛᱟᱵᱚ, ᱦᱟᱯᱮ ᱫᱟᱠᱟ ᱛᱮᱧ ᱡᱟᱹᱜ ᱠᱟᱱᱟ, ᱧᱮᱞ ᱧᱚᱜ ᱞᱮᱜᱮ ᱢᱟᱲᱟᱝ, ᱟᱨ ᱱᱟᱦᱟᱜ ᱤᱧ ᱞᱟᱹᱭ ᱟᱯᱮᱭᱟ, ᱵᱟᱝᱠᱷᱟᱱ ᱨᱟᱹᱥᱠᱟᱹ ᱠᱷᱚᱵᱚᱨ ᱞᱟᱹᱭ ᱞᱟᱹᱭ ᱛᱮ ᱫᱟᱠᱟ ᱠᱚ ᱡᱟᱹᱜ᱾ ᱛᱮᱦᱮᱧ ᱫᱚ ᱰᱷᱮᱨ ᱫᱷᱟᱨᱟᱧ ᱪᱚᱸᱫᱟ ᱟᱠᱟᱫᱼᱟ ᱱᱚᱜᱼᱚᱭ, ᱵᱟᱠᱷᱟᱱ ᱱᱚᱜᱼᱚᱭ ᱱᱚᱣᱟ ᱦᱩᱰᱤᱧ ᱦᱩᱰᱤᱧ ᱰᱮᱠᱪᱤ ᱠᱚᱨᱮ ᱞᱮ ᱪᱚᱸᱫᱟᱭ ᱛᱟᱦᱮᱸᱫ᱾ ᱛᱮᱦᱮᱧ ᱫᱚᱞᱮ ᱥᱟᱸᱜᱮ ᱧᱚᱜᱚᱜᱼᱟ ᱱᱟᱦᱟᱜ᱾ ᱱᱩᱭ ᱱᱚᱰᱮᱱᱤᱡ ᱫᱟᱫᱟ ᱦᱚᱸ ᱱᱟᱦᱟᱜ ᱮ ᱦᱤᱡᱩᱜ ᱠᱟᱱᱟ, ᱟᱨ ᱵᱟᱹᱵᱩ ᱟᱡ ᱵᱟᱵᱟ ᱦᱚᱸ᱾ ᱟᱱᱮ ᱥᱟᱨᱮᱲ ᱮᱱᱟ ᱥᱚᱠᱛᱚ ᱰᱷᱮᱨ ᱫᱟᱠᱟ, ᱢᱟᱱᱮ ᱯᱮ ᱯᱟᱹᱭᱞᱟᱹ, ᱦᱩᱰᱤᱧ ᱦᱩᱰᱤᱧ ᱯᱟᱹᱭᱞᱟᱹ ᱛᱮ᱾ ᱛᱚ ᱱᱚᱣᱟ ᱢᱟᱲᱟᱝ ᱵᱚ ᱵᱮᱵᱚᱥᱛᱟ ᱧᱚᱜ ᱞᱮᱜᱮ, ᱛᱟᱨᱯᱚᱨᱮ ᱱᱟᱦᱟᱜ ᱨᱟᱹᱥᱠᱟᱹ ᱠᱷᱚᱵᱚᱨ ᱫᱚᱧ ᱞᱟᱹᱭ ᱟᱯᱮᱭᱟ᱾ ᱪᱷᱟᱹᱱᱤ ᱠᱮᱜ ᱟᱹᱧ ᱛᱟᱵᱚ, ᱟᱨ ᱱᱚᱜᱼᱚᱭ ᱱᱟᱦᱟᱜ ᱫᱟᱹᱞ ᱤᱧ ᱪᱚᱸᱫᱟ ᱟᱠᱟᱜᱼᱟ᱾ ᱟᱨ ᱛᱮᱦᱮᱧ ᱫᱚ ᱱᱟᱦᱟᱜ ᱡᱚᱛᱚ ᱦᱚᱲ ᱡᱮᱦᱮᱛᱩ ᱞᱮ ᱦᱮᱡ ᱧᱟᱯᱟᱢᱚᱜ ᱠᱟᱱᱟ, ᱟᱨ ᱨᱚᱵᱤᱵᱟᱨ ᱦᱚᱸ ᱨᱚᱵᱤᱵᱟᱨ ᱠᱟᱱᱟ, ᱢᱤᱫ ᱦᱟᱴ ᱨᱮ ᱢᱤᱫ ᱫᱷᱟᱣ ᱜᱟᱱ ᱡᱤᱞ ᱡᱚᱢ ᱦᱚᱸ ᱫᱚᱨᱠᱟᱨ ᱠᱟᱱ ᱜᱮᱭᱟ᱾ ᱛᱚ ᱛᱮᱦᱮᱧ ᱫᱚ ᱱᱟᱦᱟᱜ ᱡᱤᱞ ᱵᱚ ᱩᱛᱩᱭᱟ ᱱᱟᱦᱟᱜ᱾ ᱱᱚᱜᱼᱚᱭ ᱱᱟᱦᱟᱜ ᱱᱚᱝᱠᱟ ᱥᱟᱥᱟᱝ ᱞᱟᱜᱟᱣ ᱠᱟᱛᱮ ᱤᱧ ᱫᱚᱦᱚ ᱧᱚᱜ ᱟᱠᱟᱜᱼᱟ᱾ ᱟᱨ ᱪᱮᱫ ᱱᱟᱦᱟᱜ ᱨᱟᱹᱥᱠᱟᱹ ᱠᱷᱚᱵᱚᱨ, ᱚᱱᱟ ᱦᱟᱸᱜ ᱤᱧ ᱞᱟᱹᱭ ᱟᱯᱮᱭᱟ ᱱᱤᱛᱚᱝ᱾ ᱟᱨ ᱱᱚᱜᱼᱚᱭ ᱤᱧ ᱦᱚᱸ ᱩᱢ ᱟᱛᱮ ᱱᱟᱦᱟᱜ ᱱᱚᱜᱼᱚᱭ ᱯᱷᱨᱮᱥ ᱵᱟᱲᱟ ᱧᱚᱜ ᱮᱱᱟᱹᱧ ᱱᱟᱥᱮᱱᱟᱜ, ᱚᱱᱟᱛᱮ ᱱᱟᱦᱟᱜ ᱞᱮᱴ ᱧᱚᱜ ᱮᱱᱟ᱾ ᱟᱨ ᱡᱚᱛᱚ ᱵᱟᱹᱦᱩ ᱠᱩᱲᱤ ᱜᱮ ᱱᱤᱱᱟᱹᱜ ᱤᱧ ᱢᱮᱛᱟ ᱯᱮᱭᱟ, ᱩᱢ ᱥᱟᱯᱷᱟᱭᱮᱱ ᱠᱷᱟᱱ ᱯᱮ, ᱡᱩᱫᱤ ᱡᱟᱹᱛᱤ ᱜᱩᱥᱴᱤ ᱠᱚᱨᱮ ᱵᱟᱠᱚ ᱜᱚᱡ ᱠᱚᱜᱼᱟ, ᱮᱱᱠᱷᱟᱱ ᱫᱚ ᱩᱢ ᱥᱟᱯᱷᱟᱭᱮᱱ ᱠᱷᱟᱱ ᱯᱮ, ᱱᱟᱹᱠᱤᱡ ᱵᱟᱲᱟ ᱟᱛᱮᱱ ᱛᱟᱞᱟ ᱦᱚᱨᱟᱥᱤ ᱨᱮᱜᱮ ᱥᱤᱸᱫᱩᱨᱚᱜ ᱯᱮ᱾ ᱟᱨ ᱦᱳᱭ, ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱛᱚ ᱴᱷᱤᱠ ᱜᱮᱭᱟ, ᱨᱟᱹᱥᱠᱟᱹ ᱨᱮᱱᱟᱜ ᱠᱟᱛᱷᱟ ᱫᱚ ᱱᱚᱣᱟ ᱜᱮ᱾ ᱦᱚᱞᱟ ᱛᱟᱦᱮᱱᱚᱜ ᱱᱚᱰᱮ ᱵᱟᱡᱟᱨ ᱥᱮᱫ ᱞᱮ ᱪᱟᱞᱟᱣ ᱧᱚᱜ ᱞᱮᱱᱟ ᱵᱚᱸᱜᱟ ᱧᱮᱧᱮᱞ᱾ ᱛᱚ ᱚᱸᱰᱮ ᱜᱮ ᱟᱵᱚ ᱥᱮᱫ ᱨᱮᱱ ᱱᱚᱛᱮ ᱨᱮ ᱢᱮᱱᱟᱜ ᱠᱚᱣᱟ ᱟᱵᱚ ᱦᱚᱲ ᱜᱮ, ᱢᱟᱱᱮ ᱥᱟᱱᱛᱟᱲ ᱜᱮ᱾ ᱛᱚ ᱩᱱᱠᱩ ᱥᱟᱶ ᱧᱟᱯᱟᱢ ᱦᱩᱭᱱᱟ, ᱟᱠᱚ ᱫᱚ ᱵᱷᱤᱰᱤᱭᱳ ᱠᱚᱨᱮ ᱜᱮᱠᱚ ᱧᱮᱞ ᱟᱠᱟᱫᱤᱧᱟ, ᱤᱧ ᱫᱚ ᱦᱩᱱᱟᱹᱝ ᱪᱤᱠᱟᱹᱧ ᱪᱤᱱᱦᱟᱹᱣ ᱠᱚᱣᱟ? ᱛᱚ ᱟᱠᱚ ᱜᱮᱠᱚ ᱠᱩᱞᱤ ᱠᱤᱫᱤᱧᱟ, ᱨᱚᱯᱚᱲ ᱮᱱᱟᱞᱮ ᱟᱹᱰᱤ ᱵᱮᱥ᱾ ᱚᱱᱟ ᱵᱷᱤᱰᱤᱭᱳ ᱦᱚᱸ ᱱᱟᱦᱟᱜ ᱢᱮᱱᱟᱜ ᱜᱮᱭᱟ, ᱛᱚ ᱚᱱᱟ ᱵᱷᱤᱰᱤᱭᱳ ᱫᱚ ᱱᱟᱦᱟᱜ ᱜᱟᱯᱟ ᱵᱚ ᱟᱹᱜᱩᱭᱟ᱾ ᱟᱹᱠᱤᱱᱟᱜ ᱨᱤᱠᱩᱭᱮᱥᱴ ᱱᱤᱱᱟᱹᱜ ᱢᱮᱱᱟᱜᱼᱟ ᱡᱮ ᱥᱟᱵᱥᱠᱨᱟᱭᱵᱟᱨ ᱠᱟᱱᱟᱞᱤᱧ ᱡᱮ, ᱟᱨ ᱟᱹᱵᱤᱱ ᱱᱚᱰᱮ ᱵᱤᱱ ᱦᱮᱡ ᱟᱠᱟᱱᱟ, ᱟᱹᱵᱤᱱ ᱱᱟᱥᱮᱱᱟᱜ welcome ᱧᱚᱜ ᱥᱟᱱᱟᱭᱮᱫ ᱞᱤᱧᱟ, ᱢᱟᱱᱮ ᱟᱹᱠᱤᱱ ᱫᱟᱹᱭ ᱛᱮᱧᱟᱝ ᱛᱟᱹᱠᱤᱱ ᱦᱟᱸᱜ welcome ᱥᱟᱱᱟᱭᱮᱫ ᱠᱤᱱᱟ᱾ ᱟᱨ ᱚᱱᱟ ᱠᱷᱟᱹᱛᱤᱨ ᱱᱟᱦᱟᱜ ᱚᱸᱰᱮ ᱱᱟᱦᱟᱜ ᱪᱟᱞᱟᱣ ᱧᱚᱜ ᱦᱩᱭᱩᱜᱼᱟ᱾ ᱡᱚᱛᱚ ᱱᱟᱦᱟᱜ ᱫᱟᱫᱟ ᱛᱟᱠᱚ ᱟᱨ ᱵᱟᱵᱚᱡ ᱵᱟᱵᱟ ᱛᱟᱠᱚ ᱠᱚ ᱦᱮᱡ ᱞᱮᱱᱠᱷᱟᱱ ᱡᱚᱛᱚ ᱜᱮ ᱱᱟᱦᱟᱜ ᱞᱮ ᱪᱟᱞᱟᱜᱼᱟ᱾ ᱟᱨ ᱪᱮᱫ ᱤᱧ ᱢᱮᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱧ ᱛᱮᱦᱮᱧ ᱢᱟᱱᱮ ᱩᱱᱟᱹᱜ ᱵᱮᱥ ᱯᱳᱥᱴ ᱨᱮ ᱡᱟᱦᱟᱸ ᱠᱚ ᱪᱟᱹᱠᱨᱤ ᱠᱟᱱᱟ ᱠᱚ, ᱩᱱᱠᱩ ᱥᱟᱞᱟᱜ ᱨᱚᱯᱚᱲ ᱨᱮᱭᱟᱜ ᱫᱟᱣ ᱤᱧ ᱧᱟᱢᱮᱜᱼᱟ᱾ ᱪᱮᱫ ᱠᱷᱟᱹᱛᱤᱨ? ᱱᱚᱣᱟ ᱵᱷᱤᱰᱤᱭᱳ ᱠᱷᱟᱹᱛᱤᱨ, ᱵᱞᱚᱜ ᱠᱷᱟᱹᱛᱤᱨ, ᱤᱭᱩᱴᱩᱵᱽ ᱠᱷᱟᱹᱛᱤᱨ᱾ ᱛᱚ ᱡᱟᱦᱟᱸᱭ ᱜᱮ ᱤᱭᱩᱴᱩᱵᱽ ᱠᱚᱯᱮ ᱠᱚᱨᱟᱣᱮᱜᱼᱟ, ᱵᱞᱚᱜ ᱠᱚᱯᱮ ᱠᱚᱨᱟᱣᱮᱜᱼᱟ, ᱢᱚᱴᱷᱮ ᱢᱚᱴᱷᱮ ᱟᱞᱚᱯᱮ ᱟᱹᱲᱤᱥᱚᱜᱼᱟ᱾ ᱠᱚᱢ ᱠᱚᱢ ᱵᱷᱤᱭᱩᱡᱽ ᱦᱤᱡᱩᱜ ᱨᱮᱦᱚᱸ ᱪᱷᱩᱴᱟᱹᱣ ᱠᱚᱜ ᱯᱮ, ᱢᱤᱫ ᱫᱤᱱ ᱵᱟᱝ ᱢᱤᱫ ᱫᱤᱱ ᱥᱟᱠᱥᱮᱥ ᱧᱟᱢᱚᱜ ᱜᱮᱭᱟ᱾ ᱪᱟᱸᱫᱚ ᱵᱚᱸᱜᱟ ᱡᱚᱛᱚ ᱦᱚᱲ ᱥᱮᱫ ᱜᱮ ᱛᱟᱨᱟᱥ ᱮ ᱵᱟᱡᱟᱣᱟ, ᱢᱤᱫ ᱦᱚᱲ ᱥᱮᱫ ᱫᱚ ᱵᱟᱝ᱾ ᱪᱟᱸᱫᱚ ᱵᱚᱸᱜᱟ ᱡᱟᱦᱟᱸ ᱞᱮᱠᱟ ᱛᱟᱨᱟᱥ ᱮ ᱵᱟᱡᱟᱣᱮᱜᱼᱟ ᱜᱚᱴᱟ ᱫᱤᱥᱚᱢ, ᱚᱱᱠᱟ ᱜᱮ ᱡᱚᱛᱚ ᱦᱚᱲ ᱜᱮ ᱥᱮᱯᱮᱧ ᱵᱚᱱ ᱜᱮᱭᱟ ᱢᱤᱫ ᱫᱤᱱ ᱵᱟᱝ ᱢᱤᱫ ᱫᱤᱱ᱾ ᱛᱚ ᱪᱷᱩᱴᱟᱹᱣ ᱠᱚᱜ ᱯᱮᱜᱮ᱾ ᱟᱨ ᱪᱮᱫ ᱞᱮᱠᱟ ᱱᱟᱦᱟᱜ welcome ᱠᱚ ᱦᱩᱭᱩᱜ ᱠᱟᱱᱟ, ᱚᱱᱟ ᱦᱚᱸ ᱱᱟᱦᱟᱜ ᱵᱷᱤᱰᱤᱭᱳ ᱨᱤᱧ ᱟᱹᱜᱩᱭᱟ᱾ ᱟᱨ ᱦᱚᱞᱟ ᱡᱟᱦᱟᱸ ᱞᱮ ᱧᱟᱯᱟᱢ ᱞᱮᱱᱟ ᱢᱮᱞᱟ ᱨᱮ, ᱚᱱᱟ ᱵᱷᱤᱰᱤᱭᱳ ᱦᱚᱸ ᱱᱟᱦᱟᱜ ᱤᱧ ᱩᱴᱷᱟᱹᱣ ᱟᱠᱟᱫᱼᱟ᱾ ᱛᱚ ᱟᱹᱠᱤᱱᱟᱜ ᱨᱤᱠᱩᱭᱮᱥᱴ ᱫᱮ ᱛᱮᱦᱮᱧ ᱫᱚ ᱟᱞᱚᱢ ᱟᱲᱟᱜᱟ ᱢᱮᱱᱛᱮ, ᱚᱱᱟ ᱫᱚ ᱯᱷᱟᱥᱴ ᱫᱚ welcome video ᱱᱟᱦᱟᱜ ᱟᱲᱟᱜᱽ ᱢᱮ, ᱚᱱᱟ ᱯᱚᱨᱮ ᱱᱟᱦᱟᱜ ᱦᱟᱱᱟ ᱫᱚ ᱟᱲᱟᱜᱽ ᱢᱮ᱾ ᱛᱚ ᱛᱮᱦᱮᱧ ᱫᱚ ᱱᱟᱦᱟᱜ welcome video ᱱᱟᱦᱟᱜ ᱦᱤᱡᱩᱜᱼᱟ᱾ ᱛᱚ ᱛᱟᱺᱜᱤ ᱨᱮ ᱛᱟᱦᱮᱱ ᱯᱮ᱾ ᱟᱨ ᱵᱟᱹᱵᱩ ᱟᱡ ᱵᱟᱵᱟ ᱦᱚᱸ ᱱᱟᱦᱟᱜ ᱮ ᱥᱮᱴᱮᱨᱚᱜ ᱞᱟᱹᱜᱤᱫ᱾ ᱪᱮᱫ ᱠᱚ ᱱᱟᱦᱟᱜ ᱮ ᱟᱹᱜᱩ ᱛᱚᱨᱟᱭᱮᱜᱼᱟ, ᱛᱤᱱᱟᱹᱜ ᱨᱟᱹᱥᱠᱟᱹ ᱱᱟᱦᱟᱜ ᱵᱩᱡᱷᱟᱹᱜᱼᱟ, ᱵᱩᱡᱷᱟᱹᱭᱟᱭ ᱟᱹᱞᱤᱧ ᱥᱟᱶ ᱧᱟᱯᱟᱢ ᱟᱛᱮᱱ᱾ ᱢᱟᱱᱮ ᱢᱤᱫ ᱵᱚᱸᱜᱟ ᱮᱨᱟ ᱥᱟᱶ ᱟᱨ ᱜᱤᱫᱽᱨᱟᱹ ᱥᱟᱶ ᱪᱷᱟᱰᱟ ᱪᱷᱟᱹᱰᱤ ᱛᱟᱦᱮᱸ ᱠᱟᱱᱟᱞᱮ, ᱢᱟᱱᱮ ᱥᱟᱺᱜᱤᱧ ᱥᱟᱺᱜᱤᱧ ᱞᱮ ᱛᱟᱦᱮᱸ ᱠᱟᱱᱟ᱾ ᱛᱚ ᱪᱮᱫ ᱞᱮᱠᱟᱭ ᱵᱩᱡᱷᱟᱹᱣᱮᱫ ᱛᱟᱦᱮᱱ, ᱚᱱᱟ ᱠᱚᱵᱚ ᱠᱩᱞᱤᱭᱮᱭᱟ ᱱᱟᱦᱟᱜ᱾ ᱛᱚ ᱴᱷᱤᱠ ᱜᱮᱭᱟ, ᱱᱤᱛᱚᱝ ᱠᱟᱹᱡ ᱤᱥᱤᱱ ᱵᱟᱲᱟ ᱧᱚᱜ ᱦᱩᱭᱩᱜᱼᱟ᱾ ᱟᱨ ᱛᱤᱥ ᱱᱟᱦᱟᱜ ᱞᱮ ᱚᱲᱟᱜ ᱞᱮ ᱪᱟᱞᱟᱜ ᱠᱟᱱᱟ, ᱚᱱᱟ ᱱᱟᱦᱟᱜ ᱵᱷᱤᱰᱤᱭᱳ ᱨᱮ ᱱᱟᱦᱟᱜ ᱯᱮ ᱴᱷᱤᱠᱟᱹ ᱫᱟᱲᱮᱭᱟᱜᱼᱟ᱾ ᱟᱨ ᱡᱟᱦᱟᱸ ᱥᱮᱫ ᱜᱮ ᱡᱟᱦᱟᱱᱟᱜ ᱮᱠᱡᱟᱢ ᱠᱚ ᱛᱟᱦᱮᱸᱭᱮᱱ ᱠᱤ ᱡᱟᱦᱟᱸ ᱥᱮᱫ ᱥᱟᱺᱜᱤᱧ ᱥᱮᱫ ᱪᱟᱞᱟᱜ ᱨᱮᱭᱟᱜ ᱛᱟᱦᱮᱸ ᱠᱚᱜᱼᱟ, ᱚᱱᱟ ᱫᱚ ᱵᱟᱠᱚ ᱞᱟᱹᱭᱟ ᱴᱷᱤᱠ ᱴᱟᱭᱤᱢ ᱟᱨ ᱚᱠᱟ ᱫᱤᱱ, ᱚᱱᱟ ᱠᱚᱫᱚ ᱵᱟᱠᱚ ᱞᱟᱹᱭᱟ, ᱵᱮᱥ ᱵᱟᱝᱟ᱾ ᱤᱧ ᱦᱚᱸ ᱵᱟᱹᱧ ᱵᱟᱲᱟᱭᱟ ᱪᱮᱫ ᱠᱷᱟᱹᱛᱤᱨ ᱵᱟᱠᱚ ᱞᱟᱹᱭᱟ᱾ ᱛᱚ ᱚᱱᱟ ᱠᱚᱫᱚ ᱵᱟᱠᱚ ᱞᱟᱹᱭᱟ᱾ ᱦᱚᱸ, ᱱᱤᱱᱟᱹᱜ ᱮᱢ ᱞᱟᱹᱭ ᱫᱟᱲᱮᱭᱟᱜᱼᱟ, ᱦᱚᱸ, ᱪᱟᱞᱟᱜ ᱟᱞᱮ ᱱᱟᱦᱟᱜ ᱜᱟᱯᱟ ᱢᱮᱭᱟᱝ ᱠᱚᱛᱮ᱾ ᱛᱚ ᱜᱟᱯᱟ ᱜᱮᱞᱮ ᱪᱟᱞᱟᱜᱼᱟ ᱪᱮ ᱢᱮᱭᱟᱝ ᱜᱮᱞᱮ ᱪᱟᱞᱟᱜᱼᱟ ᱪᱮ ᱱᱤᱱᱟᱹᱜ ᱴᱟᱭᱤᱢ ᱨᱮᱞᱮ ᱪᱟᱞᱟᱜᱼᱟ, ᱚᱱᱟ ᱠᱚᱫᱚ ᱵᱟᱠᱚ ᱞᱟᱹᱭᱟ, ᱵᱮᱥ ᱵᱟᱝᱟ᱾ ᱟᱨ ᱪᱮᱫ ᱠᱷᱟᱹᱛᱤᱨ ᱱᱟᱦᱟᱜ ᱵᱮᱥ ᱵᱟᱝᱟ, ᱚᱱᱟ ᱞᱟᱹᱭ ᱠᱚ, ᱚᱱᱟ ᱱᱟᱦᱟᱜ ᱤᱧ ᱢᱟ ᱵᱟᱹᱧ ᱵᱟᱲᱟᱭᱟ᱾ ᱟᱯᱮ ᱡᱩᱫᱤ ᱱᱟᱦᱟᱜ ᱯᱮ ᱵᱟᱲᱟᱭᱟ, ᱮᱱᱠᱷᱟᱱ ᱱᱟᱦᱟᱜ ᱠᱚᱢᱮᱱᱴ ᱟᱛᱮᱱ ᱞᱟᱹᱭ ᱛᱟᱵᱚᱱ ᱯᱮ᱾ ᱛᱚ ᱴᱷᱤᱠ ᱜᱮᱭᱟ, ᱪᱮᱫ ᱞᱮᱠᱟ ᱱᱟᱦᱟᱜ ᱣᱮᱞᱠᱚᱢ ᱠᱚ ᱦᱩᱭᱩᱜ ᱠᱟᱱᱟ, ᱟᱨ ᱵᱟᱹᱵᱩ ᱟᱡ ᱵᱟᱵᱟ ᱱᱟᱦᱟᱜ ᱛᱤᱨᱮ ᱥᱮᱴᱮᱨᱚᱜ ᱠᱟᱱᱟᱭ, ᱟᱡ ᱥᱟᱞᱟᱜ ᱦᱚᱸᱧ ᱧᱮᱯᱮᱞ ᱦᱚᱪᱚ ᱯᱮᱭᱟ᱾ ᱛᱚ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱯᱮ᱾ ᱫᱚ ᱵᱟᱹᱵᱩ ᱟᱡ ᱵᱟᱵᱟ ᱱᱟᱦᱟᱜ ᱥᱮᱴᱮᱨᱮᱱᱟᱭ ᱱᱚᱰᱮ ᱩᱛᱟᱹᱨ, ᱱᱚᱰᱮ ᱩᱛᱟᱹᱨ ᱫᱚ ᱵᱟᱝ, ᱵᱚᱥ ᱥᱴᱮᱱᱰ᱾ ᱛᱚ ᱫᱟᱹᱭ ᱱᱟᱦᱟᱜ ᱮ ᱪᱟᱞᱟᱣ ᱠᱟᱱᱟ ᱨᱤᱥᱤᱵᱷ ᱵᱟᱠᱷᱨᱟ, ᱟᱨ ᱟᱹᱞᱤᱧ ᱵᱷᱟᱹᱬᱤᱡᱤ ᱥᱟᱶ ᱱᱚᱛᱮ ᱨᱮᱞᱤᱧ ᱢᱟᱥᱛᱤ᱾ ᱢᱟᱱᱮ ᱛᱟᱺᱜᱤ ᱠᱟᱫᱮᱭᱟᱞᱤᱧ, ᱵᱷᱤᱰᱤᱭᱳᱭᱮᱭᱟᱞᱤᱧ ᱱᱟᱦᱟᱜ᱾ ᱟᱹᱜᱩᱭᱮᱭᱟᱭ ᱱᱟᱦᱟᱜ, ᱫᱟᱹᱭ ᱥᱮᱱ ᱟᱠᱟᱱᱟ ᱜᱟᱹᱰᱤ ᱛᱮ, ᱥᱠᱩᱴᱤ ᱛᱮ᱾ ᱛᱚ ᱴᱷᱤᱠ ᱜᱮᱭᱟ, ᱛᱟᱺᱜᱤ ᱠᱟᱫᱮᱭᱟᱞᱤᱧ ᱱᱟᱦᱟᱜ, ᱚᱯᱮᱠᱠᱷᱟ ᱨᱮᱞᱤᱧ ᱫᱩᱲᱩᱵ ᱟᱠᱟᱱᱟ᱾ ᱦᱮᱸ ᱛᱟᱵᱚ, ᱟᱨ ᱦᱟᱱᱮ ᱡᱚᱦᱟᱨ ᱵᱟᱲᱟ ᱟᱫᱮᱭᱟᱞᱮ᱾ ᱟᱨ ᱱᱤᱛᱚᱜ ᱫᱚ ᱵᱟᱹᱵᱩ ᱦᱚᱦᱚ ᱵᱮᱨᱮᱫ ᱠᱮᱫᱮᱭᱟᱭ, ᱡᱟᱹᱯᱤᱫ ᱞᱮᱱᱟᱭ, ᱵᱟᱹᱵᱩ ᱡᱟᱹᱯᱤᱫ ᱞᱮᱫᱟᱭ᱾ ᱟᱨ ᱪᱮᱫ ᱡᱚᱢᱟᱜ ᱠᱚ ᱱᱟᱦᱟᱜ ᱮ ᱟᱹᱜᱩ ᱟᱠᱟᱫᱮᱭᱟ, ᱮᱢᱟᱭ ᱞᱟᱹᱜᱤᱫ ᱱᱟᱭ᱾ ᱦᱮᱸ, ᱟᱹᱜᱩ ᱟᱠᱟᱫᱮᱭᱟ ᱪᱮᱫ ᱠᱚᱪᱚᱝ᱾ ᱟᱹᱨᱩᱵ ᱥᱟᱯᱷᱟᱭ ᱵᱟᱡᱟᱨ ᱨᱮᱭᱟᱜ ᱠᱟᱱᱟ᱾ ᱟᱨ ᱤᱧ ᱞᱟᱹᱜᱤᱫ ᱫᱚ? ᱵᱟᱠᱷᱟᱡ ᱫᱚ ᱥᱤᱸᱜᱟᱲᱟ᱾ ᱩᱱᱟᱹᱜ ᱜᱟᱱ ᱪᱮ ᱡᱚᱢ ᱫᱟᱲᱮᱭᱟᱜᱼᱟᱭ? ᱪᱤᱠᱟᱹ ᱵᱟᱭ ᱡᱚᱢ ᱜᱮᱭᱟ᱾ ᱱᱚᱜᱼᱚᱭ ᱛᱚᱨᱟ, ᱚᱠᱚᱭ ᱟᱹᱜᱩᱣᱟ? ᱡᱚᱦᱟᱨ ᱧᱚᱜ ᱢᱮ᱾ ᱦᱮᱸ, ᱟᱹᱜᱩ ᱠᱟᱫᱟᱭ ᱞᱟᱹᱰᱩ᱾ ᱠᱷᱟᱣ, ᱠᱷᱟᱣ, ᱠᱷᱟᱣ ᱜᱚ᱾ ᱡᱚᱢ ᱥᱤᱵᱤᱞ? ᱟᱨ ᱟᱹᱰᱤ ᱫᱤᱱ ᱯᱚᱨᱮ ᱛᱮᱦᱮᱧ ᱫᱚ ᱢᱤᱫ ᱥᱟᱶᱛᱮ ᱫᱟᱠᱟ ᱡᱚᱢ ᱦᱩᱭᱩᱜ ᱠᱟᱱᱟ, ᱡᱤᱞ ᱩᱛᱩ ᱥᱟᱶ, ᱵᱟᱹᱵᱩ ᱟᱡ ᱵᱟᱵᱟ, ᱵᱟᱹᱵᱩ ᱟᱨ ᱤᱧ᱾ ᱱᱚᱜᱼᱚᱭ ᱡᱚᱢᱮᱜᱼᱟ ᱞᱮ, ᱛᱟᱨᱯᱚᱨᱮ ᱡᱚᱢ ᱟᱛᱮ ᱱᱟᱦᱟᱜ ᱠᱟᱹᱡ ᱨᱮᱥᱴ ᱦᱩᱭᱩᱜᱼᱟ᱾ ᱟᱨ ᱛᱮᱦᱮᱧ ᱫᱚ ᱵᱟᱹᱵᱩ ᱫᱚ ᱤᱧ ᱥᱟᱞᱟᱜ ᱫᱚ ᱵᱟᱭ ᱡᱚᱡᱚᱢ ᱠᱟᱱᱟ, ᱟᱡ ᱵᱟᱵᱟ ᱦᱮᱡ ᱮᱱ ᱠᱷᱟᱱ ᱟᱡ ᱵᱟᱵᱟ ᱥᱟᱞᱟᱜ ᱜᱮ᱾ ᱤᱧ ᱫᱚ ᱛᱮᱦᱮᱧ ᱫᱚ ᱨᱤᱡᱮᱠᱴ ᱠᱟᱹᱫᱤᱧᱟ᱾ ᱫᱚ ᱛᱟᱵᱚᱱ ᱦᱟᱸᱜ ᱛᱟᱨᱟᱥᱤᱧ ᱜᱚᱫ ᱟᱠᱟᱱᱟ ᱟᱨ ᱚᱲᱟᱜ ᱱᱟᱦᱟᱜ ᱪᱟᱞᱟᱜ ᱵᱟᱠᱷᱨᱟ ᱱᱟᱦᱟᱜ ᱵᱟᱹᱭ ᱵᱟᱹᱭ ᱛᱮ ᱥᱟᱯᱲᱟᱜ ᱵᱟᱹᱭ ᱵᱟᱹᱭ ᱛᱮ ᱥᱟᱯᱲᱟᱣ ᱦᱩᱭᱩᱜ ᱠᱟᱱᱟ ᱛᱮᱦᱮᱧ ᱠᱷᱚᱱ ᱜᱮ᱾ ᱟᱨ ᱱᱤᱛᱚᱝ ᱫᱚ ᱡᱟᱦᱟᱸ ᱠᱟᱪᱟᱱ ᱵᱚ ᱢᱮᱱᱮᱜᱼᱟ, ᱩᱲᱤᱭᱟᱹ ᱠᱚᱛᱮ ᱫᱚ ᱱᱟᱦᱟᱜ ᱠᱟᱝᱠᱚᱲᱚ ᱠᱚ ᱢᱮᱱᱟ, ᱟᱨ ᱫᱮᱥᱤᱭᱟᱜ ᱠᱟᱱᱟ, ᱚᱱᱟ ᱱᱟᱦᱟᱜ ᱞᱮ ᱞᱟ ᱛᱟᱨᱟᱭ ᱞᱟᱹᱜᱤᱫ ᱚᱲᱟᱜ ᱵᱚ ᱤᱫᱤᱭᱟ ᱟᱨ ᱚᱲᱟᱜ ᱥᱮᱫ ᱨᱮ ᱨᱚᱦᱚᱭ ᱦᱩᱭᱩᱜᱼᱟ ᱱᱟᱦᱟᱜ ᱵᱟᱜᱟᱱ ᱨᱮ᱾ ᱟᱨ ᱪᱮᱫ ᱞᱮᱠᱟ ᱱᱟᱦᱟᱜ ᱛᱤᱱᱟᱹᱜ ᱜᱟᱱ ᱱᱟᱹᱲᱤ ᱟᱠᱟᱱᱟ, ᱫᱟ ᱟᱠᱟᱱᱟ, ᱧᱮᱞᱟᱵᱚᱱ ᱦᱟᱸᱜ᱾ ᱮ ᱵᱟ, ᱡᱚᱛᱚ ᱞᱮ ᱪᱟᱞᱟᱜ ᱠᱟᱱᱟ, ᱫᱟᱹᱭ ᱛᱟᱹᱠᱤᱱ ᱠᱤᱱ ᱢᱟᱲᱟᱝ ᱟᱠᱟᱱᱟ᱾ ᱟᱨ ᱵᱷᱟᱹᱬᱡᱤ ᱠᱚ ᱡᱚᱛᱚ ᱦᱚᱲ ᱛᱮᱞᱮ ᱞᱟᱭ ᱞᱟᱹᱜᱤᱫ᱾ ᱞᱟ ᱤᱫᱤ ᱠᱮᱜᱼᱟ ᱠᱚ, ᱞᱟ ᱠᱮᱜᱼᱟ ᱠᱚ ᱪᱟᱹᱨᱤᱛ ᱴᱷᱤᱠᱟᱜ᱾ ᱟᱹᱰᱤ ᱠᱚ ᱤᱭᱟᱹ ᱜᱮᱭᱟ᱾ ᱚᱠᱚᱭ ᱤᱫᱤ ᱠᱟᱛᱮ ᱱᱩᱠᱩ ᱫᱚ ᱫᱤᱥᱚᱢ ᱠᱚ ᱤᱫᱤ ᱠᱟᱛᱮ ᱡᱟᱹᱛᱤ ᱪᱷᱩᱴᱤ ᱠᱚ ᱪᱟᱞᱟᱣ ᱠᱟᱱᱟ᱾ ᱪᱤᱱᱦᱟᱹᱣ ᱦᱚᱴᱚ ᱞᱮᱜᱼᱟᱭ ᱱᱚᱰᱮ ᱤᱫᱤᱭᱟᱵᱚᱱ ᱢᱮᱱᱛᱮ᱾ ᱟᱫᱚ ᱩᱱᱠᱩ ᱫᱚ ᱱᱚᱛᱮ ᱫᱚ ᱚᱠᱟ ᱪᱮᱫ ᱠᱷᱟᱹᱛᱤᱨ ᱠᱚ ᱦᱤᱡᱩᱜ ᱠᱟᱱᱟ? ᱟᱠᱚ ᱦᱚᱸ ᱚᱱᱟ ᱴᱟᱨᱜᱮᱴ ᱥᱮ᱾ ᱤᱧ ᱡᱩᱫᱤᱧ ᱦᱮᱡ ᱮᱱᱟ, ᱦᱮᱸ, ᱦᱮᱸ, ᱥᱟᱵ ᱠᱟᱛᱮ, ᱚᱱᱠᱟ ᱜᱮ ᱩᱱᱠᱩ ᱦᱚᱸᱠᱚ ᱦᱩᱭ ᱠᱟᱱᱟ᱾ ᱱᱚᱰᱮ ᱛᱚ ᱢᱟᱫᱟᱨ ᱜᱚᱢ ᱢᱮᱱᱟᱜ ᱠᱚᱣᱟ᱾ ᱜᱚᱫ ᱧᱚᱜ ᱠᱚᱣᱟ ᱵᱚ᱾ ᱟᱨ ᱱᱚᱛᱮ ᱛᱟᱵᱚᱱ ᱱᱟᱜ ᱱᱤᱛᱚᱜ ᱫᱚ ᱯᱩᱨᱟᱹ ᱠᱩᱢᱵᱽᱲᱩᱭ ᱪᱷᱩᱴᱟᱹᱣ ᱠᱟᱱᱟ᱾ ᱟᱨ ᱱᱚᱰᱮ ᱠᱚᱣᱟᱴᱚᱨ ᱜᱚᱫᱮᱜᱼᱟᱢ? ᱚᱦᱚ, ᱟᱯᱮᱭᱟᱜ ᱠᱟᱱ ᱫᱚ ᱵᱟᱡᱮ᱾ ᱡᱮᱞ ᱵᱟᱞᱟ ᱠᱟᱱ ᱫᱚᱯᱮ᱾ ᱫᱟᱜ ᱮᱢ ᱫᱩᱞ ᱞᱟᱜᱼᱟ ᱪᱮ? ᱫᱟᱜ ᱫᱚ ᱵᱟᱠᱚ ᱫᱩᱞ ᱞᱟᱜᱼᱟ᱾ ᱚ, ᱢᱟᱫᱟᱨ ᱜᱚᱢ ᱫᱚ ᱵᱟᱠᱚ ᱫᱩᱞᱟ, ᱦᱳᱭ, ᱦᱳᱭ, ᱪᱮᱫ? ᱚᱱᱟ ᱠᱚᱨᱮ ᱢᱤᱫᱴᱟᱝ ᱵᱟᱨᱭᱟ ᱟᱹᱰᱤ ᱰᱷᱮᱨ ᱡᱚ ᱠᱟᱱᱟ, ᱟᱫᱚ ᱵᱮᱥ ᱴᱷᱤᱠ ᱵᱟᱭ ᱯᱟᱠᱚᱲ ᱠᱟᱱᱟ᱾ ᱮᱲᱮᱭᱮᱱᱟᱞᱮ ᱚᱱᱟ ᱢᱟ, ᱵᱟᱡᱮ᱾ ᱮᱲᱮᱭᱮᱱᱟ ᱵᱚ᱾ ᱡᱟᱹᱜᱤ ᱴᱷᱤᱠᱟᱜ ᱫᱚ᱾ ᱫᱟᱲᱮᱭᱟᱫ ᱯᱮᱭᱟ ᱛᱟᱵᱚ, ᱡᱟᱦᱟᱸ ᱨᱮ ᱫᱟᱹᱭ ᱱᱟᱦᱟᱜ ᱮ ᱡᱟᱹᱜᱤ ᱦᱚᱴᱚ ᱞᱮᱜᱼᱟ, ᱛᱮᱦᱮᱧ ᱱᱟᱦᱟᱜ ᱠᱩᱲᱤ ᱥᱮ ᱵᱩᱲᱤ ᱥᱟᱵ ᱟᱛᱮᱱ ᱞᱮ ᱦᱮᱡ ᱞᱮᱱᱟ ᱞᱟᱭᱟᱞᱮ ᱢᱮᱱᱛᱮ, ᱚᱱᱟ ᱟᱨ ᱢᱤᱫ ᱦᱚᱲ ᱚᱠᱚᱭ ᱪᱚ ᱤᱫᱤ ᱟᱠᱟᱫᱼᱟ ᱠᱚ᱾ ᱱᱚᱰᱮ ᱨᱤᱱ ᱥᱴᱟᱯ ᱠᱚᱜᱮ ᱚᱠᱚᱭ ᱪᱚᱠᱚ ᱴᱟᱰᱮ ᱤᱫᱤ ᱟᱠᱟᱫᱼᱟ, ᱛᱚ ᱵᱟᱞᱮ ᱧᱟᱢ ᱫᱟᱲᱮᱭᱟᱫᱟ᱾ ᱥᱟᱯᱲᱟᱣ ᱮᱱᱟᱞᱮ ᱟᱨ ᱮᱱᱟᱝ ᱤᱧ ᱞᱟᱹᱭ ᱟᱯᱮ ᱠᱟᱱ ᱛᱟᱦᱮᱱ, welcome party ᱢᱤᱫᱴᱟᱝ ᱢᱮᱱᱟᱜᱼᱟ, ᱢᱟᱱᱮ ᱟᱞᱮ ᱠᱚ welcome ᱞᱮ ᱞᱟᱹᱜᱤᱫ ᱱᱚᱰᱮ ᱨᱮᱱ ᱟᱵᱚ ᱦᱚᱲ᱾ ᱛᱚ ᱪᱮᱫ ᱞᱮᱠᱟ ᱱᱟᱦᱟᱜ welcome ᱦᱩᱭᱩᱜ ᱠᱟᱱᱟ, ᱚᱱᱟ ᱦᱚᱸ ᱱᱟᱦᱟᱜ ᱵᱷᱤᱰᱤᱭᱳ ᱨᱮ ᱱᱟᱦᱟᱜ ᱯᱮ ᱧᱮᱞ ᱫᱟᱲᱮᱭᱟᱜᱼᱟ᱾ ᱛᱚ ᱡᱚᱛᱚ ᱦᱚᱲ ᱞᱮ ᱥᱟᱯᱲᱟᱣ ᱟᱠᱟᱱᱟ, ᱚᱰᱚᱠᱚᱜ ᱠᱟᱱᱟᱞᱮ᱾ ᱛᱚ ᱚᱸᱰᱮ ᱵᱚ ᱥᱮᱴᱮᱨ ᱞᱮᱱ ᱜᱮ, ᱛᱟᱨᱯᱚᱨᱮ ᱧᱮᱯᱮᱞ ᱟᱵᱚᱱ ᱱᱟᱦᱟᱜ᱾ ᱯᱷᱟᱭᱱᱟᱞᱤ ᱱᱟᱦᱟᱜ ᱥᱮᱴᱮᱨ ᱱᱟᱞᱮ ᱟᱨ ᱟᱵᱚ ᱥᱟᱱᱛᱟᱲ ᱨᱮ ᱡᱟᱦᱟᱸ ᱛᱤᱱᱟᱹᱜ ᱢᱮᱱᱟᱜᱼᱟ ᱟᱪᱟᱨ ᱵᱮᱵᱚᱦᱟᱨ ᱠᱚ, ᱜᱚᱰ ᱡᱚᱦᱟᱨ ᱠᱚ, ᱚᱱᱟ ᱠᱚ ᱦᱩᱭᱱᱟ᱾ ᱟᱨ ᱡᱚᱛᱚ ᱱᱟᱦᱟᱜ ᱞᱮ ᱫᱩᱲᱩᱵ ᱟᱠᱟᱱᱟ ᱟᱨ ᱫᱟᱜ ᱠᱚᱫᱚ ᱞᱮ ᱧᱩ ᱠᱮᱜᱼᱟ᱾ ᱟᱪᱪᱷᱟ, ᱧᱩ ᱠᱮᱜᱼᱟᱢ ᱥᱮ ᱵᱟᱝ? ᱧᱩ ᱠᱮᱜᱼᱟᱹᱧ ᱛᱟᱵᱚᱱ᱾ ᱦᱳᱭ, ᱟᱨ ᱱᱤᱛᱚᱜ ᱱᱟᱦᱟᱜ welcome ᱧᱚᱜ ᱵᱮᱱᱟ ᱠᱚ᱾ ᱟᱨ ᱠᱷᱚᱨᱤᱭᱟᱨ ᱯᱟᱥᱴᱟ ᱥᱮᱫ ᱠᱷᱚᱱ ᱟᱨ ᱱᱚᱣᱟᱯᱟᱲᱟ ᱰᱤᱥᱴᱨᱤᱠᱴ ᱯᱟᱥᱴᱟ ᱥᱮᱫ ᱠᱷᱚᱱ ᱱᱩᱠᱤᱱ ᱥᱟᱨ ᱛᱤᱠᱤᱱ ᱱᱟᱦᱟᱜ᱾ ᱟᱨ ᱪᱮᱫ ᱞᱮᱠᱟ welcome ᱦᱩᱭᱩᱜ ᱠᱟᱱᱟ ᱱᱟᱦᱟᱜ, ᱵᱷᱤᱰᱤᱭᱳ ᱨᱮ ᱱᱟᱦᱟᱜ ᱧᱮᱞ ᱯᱮ᱾ ᱟᱨ ᱩᱱᱟᱹᱜ ᱥᱟᱺᱜᱤᱧ ᱨᱮ ᱥᱟᱱᱛᱟᱲ ᱦᱚᱲ ᱥᱟᱶ ᱧᱟᱯᱟᱢ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱠᱚ ᱦᱚᱸ ᱨᱟᱹᱥᱠᱟᱹ ᱜᱮᱠᱚ ᱵᱩᱡᱷᱟᱹᱣᱮᱫᱼᱟ, ᱚᱱᱟᱛᱮ ᱱᱟᱦᱟᱜ ᱠᱚ ᱦᱚᱦᱚ ᱟᱠᱟᱫ ᱞᱮᱭᱟ᱾ ᱛᱚ ᱴᱷᱤᱠ ᱜᱮᱭᱟ, ᱠᱚᱱᱴᱤᱱᱤᱭᱩ ᱨᱮ ᱛᱟᱦᱮᱱ ᱯᱮ ᱱᱟᱦᱟᱜ᱾ ᱪᱮᱫ ᱮᱢ ᱢᱮᱱᱫᱟ? ᱠᱚᱱᱴᱤᱱᱤᱭᱩ ᱨᱮ ᱛᱟᱦᱮᱱ ᱢᱟ ᱛᱟᱵᱚᱱ᱾ ᱤᱱᱟᱹᱜ ᱜᱮ᱾ ᱵᱟᱝ ᱜᱮ, ᱟᱨ ᱪᱮᱫ ᱞᱮᱠᱟᱱᱟᱜ ᱥᱮᱨᱮᱧ ᱜᱮ welcome ceremony ᱦᱩᱭᱩᱜ ᱠᱟᱱᱟ, ᱟᱨ ᱪᱮᱫ ᱞᱮᱠᱟᱱᱟᱜ? ᱦᱮᱸ, ᱴᱷᱤᱠ ᱜᱮᱭᱟ᱾ ᱱᱩᱠᱤᱱ ᱥᱟᱨ ᱟᱨ ᱫᱤᱫᱤ ᱛᱟᱹᱠᱤᱱ ᱠᱤᱱ ᱦᱮᱡ ᱮᱱᱟ ᱛᱚ, ᱟᱨ ᱱᱤᱛᱚᱜ ᱱᱟᱜ ᱥᱟᱹᱜᱩᱱ ᱫᱟᱨᱟᱢ ᱧᱚᱜ ᱦᱩᱭᱩᱜ ᱠᱟᱱᱟ, ᱦᱳᱭ ᱪᱮ? ᱟᱹᱰᱤ ᱟᱹᱰᱤ ᱥᱟᱨᱦᱟᱣ ᱜᱮ᱾ ᱟᱹᱰᱤ ᱟᱹᱰᱤ ᱥᱟᱨᱦᱟᱣ ᱥᱟᱱᱟᱢ ᱠᱚ᱾ ᱣᱮᱞᱠᱟᱢ᱾ ᱟᱨ ᱱᱚᱣᱟ ᱫᱚ ᱦᱩᱭᱩᱜ ᱠᱟᱱᱟ ᱟᱞᱮ ᱵᱷᱚᱸᱡᱽ ᱫᱤᱥᱚᱢ ᱨᱮᱱ ᱱᱚᱣᱟᱯᱟᱲᱟ ᱨᱮ ᱡᱟᱦᱟᱸ ᱛᱤᱱᱟᱹᱜ ᱠᱚ ᱢᱮᱱᱟᱜ ᱟᱠᱟᱫ ᱞᱮᱭᱟ, ᱵᱷᱚᱸᱡᱽ ᱫᱤᱥᱚᱢ ᱨᱮᱱ ᱠᱷᱮᱨᱣᱟᱲ ᱠᱚ ᱡᱩᱢᱤᱫ ᱠᱚᱲᱟ ᱯᱟᱥᱴᱟ ᱥᱮᱫ ᱠᱷᱚᱱ ᱱᱤᱛᱚᱜ ᱫᱚ ᱢᱤᱫᱴᱮᱱ ᱢᱟᱹᱭ ᱛᱟᱹᱠᱤᱱ ᱱᱚᱣᱟ ᱨᱮ ᱣᱮᱞᱠᱟᱢ ᱠᱤᱱᱟ᱾ ᱟᱨ ᱱᱚᱜᱼᱚᱭ ᱱᱚᱝᱠᱟ ᱱᱟᱦᱟᱜ ᱥᱟᱹᱜᱩᱱ ᱫᱟᱨᱟᱢ ᱠᱮᱫ ᱞᱤᱧᱟ ᱠᱚ, ᱡᱟᱦᱟᱸ ᱱᱟᱦᱟᱜ ᱤᱝᱞᱤᱥ ᱛᱮᱵᱚ ᱢᱮᱱᱮᱫᱼᱟ welcome. ᱱᱚᱣᱟ ᱫᱚ ᱱᱚᱣᱟᱯᱟᱲᱟ ᱰᱤᱥᱴᱨᱤᱠᱴ ᱥᱮᱫ ᱠᱷᱚᱱ ᱟᱨ ᱠᱷᱚᱨᱤᱭᱟᱨ ᱰᱤᱥᱴᱨᱤᱠᱴ, ᱢᱟᱱᱮ ᱥᱚᱨᱤ, ᱱᱚᱣᱟᱯᱟᱲᱟ ᱰᱤᱥᱴᱨᱤᱠᱴ ᱥᱮᱫ ᱠᱷᱚᱱ ᱠᱷᱚᱨᱤᱭᱟ ᱵᱟᱡᱟᱨ ᱠᱷᱚᱱ ᱱᱩᱠᱤᱱ ᱫᱟᱹᱭ ᱛᱮᱧᱟᱝ ᱛᱟᱹᱠᱤᱱ ᱜᱮ᱾ ᱟᱨ ᱧᱟᱯᱟᱢ ᱮᱱᱟᱞᱮ ᱤᱭᱩᱴᱩᱵᱽ ᱢᱟᱫᱽᱫᱷᱚᱢ ᱛᱮᱜᱮ, ᱵᱞᱚᱜ ᱢᱟᱫᱽᱫᱷᱚᱢ ᱛᱮᱜᱮ᱾ ᱟᱨ ᱟᱹᱰᱤ ᱠᱩᱥᱤ ᱵᱩᱡᱷᱟᱹᱣᱮᱱᱟ, ᱩᱱᱟᱹᱜ ᱪᱷᱟᱹᱛᱤᱠ ᱜᱟᱡᱟᱲ ᱨᱮ ᱟᱵᱚ ᱥᱟᱱᱛᱟᱲ ᱢᱮᱱᱟᱜ ᱵᱚᱱᱟ᱾ ᱟᱨ ᱱᱚᱣᱟ ᱵᱷᱤᱰᱤᱭᱳ ᱛᱮᱜᱮ ᱧᱟᱯᱟᱢ ᱦᱚᱪᱚ ᱠᱮᱫ ᱵᱚᱱᱟᱭ, ᱤᱭᱩᱴᱩᱵᱽ ᱜᱮ ᱧᱟᱯᱟᱢ ᱦᱚᱪᱚ ᱠᱮᱫ ᱵᱚᱱᱟᱭ᱾ ᱟᱨ ᱫᱟᱹᱭ ᱛᱮᱧᱟᱝ ᱛᱟᱹᱠᱤᱱ ᱪᱮᱫ ᱠᱤᱱ ᱢᱮᱱ ᱧᱚᱜᱟ? ᱠᱩᱞᱤ ᱧᱚᱜ ᱠᱤᱱᱟ ᱵᱚ, ᱚᱠᱟ ᱫᱤᱥᱚᱢ ᱨᱮᱱ ᱠᱟᱱᱟ ᱠᱤᱱ? ᱦᱳᱭ, ᱟᱨ ᱚᱠᱟ ᱫᱤᱥᱚᱢ ᱨᱮᱱ ᱠᱟᱱᱟ? ᱟᱹᱞᱤᱧᱟᱜ ᱧᱩᱛᱩᱢ ᱫᱚ ᱥᱩᱵᱷᱟᱥ ᱪᱚᱱᱫᱨᱚ ᱴᱩᱰᱩ᱾ ᱟᱨ ᱵᱟᱭ ᱯᱨᱚᱯᱷᱮᱥᱚᱱ ᱛᱟᱹᱞᱤᱧ ᱤᱧᱡᱤᱱᱤᱭᱟᱨ᱾ ᱟᱨ ᱚᱲᱟᱜ ᱫᱚ ᱛᱟᱹᱞᱤᱧ ᱦᱩᱭᱩᱜ ᱠᱟᱱᱟ ᱯᱟᱱᱰᱩᱯᱟᱹᱱᱤ ᱪᱟᱹᱠᱲᱤ, 3 ᱵᱞᱚᱠ᱾ ᱟᱨ ᱱᱚᱰᱮ ᱦᱩᱭᱩᱜ ᱠᱟᱱᱟ ᱟᱹᱞᱤᱧ 20 ᱥᱟᱞ ᱦᱩᱭᱩᱜ ᱠᱟᱱᱟ ᱱᱚᱣᱟ ᱠᱷᱚᱨᱤᱭᱟ ᱨᱮ ᱟᱹᱞᱤᱧ ᱢᱮᱱᱟᱜ ᱟᱠᱟᱫ ᱞᱤᱧᱟ᱾ ᱛᱚ ᱛᱮᱦᱮᱧ ᱵᱟᱲᱟᱭ ᱠᱮᱜᱼᱟ ᱞᱤᱧ ᱵᱟᱝᱟ ᱢᱟᱹᱭ ᱛᱟᱹᱠᱤᱱ ᱠᱤᱱ ᱦᱮᱡ ᱟᱠᱟᱱᱟ, ᱵᱞᱚᱜᱟᱨ ᱢᱟᱹᱭ ᱛᱟᱹᱠᱤᱱ ᱠᱤᱱ ᱦᱮᱡ ᱟᱠᱟᱱᱟ, ᱟᱹᱰᱤ ᱨᱟᱹᱥᱠᱟᱹ ᱞᱤᱧ ᱵᱩᱡᱷᱟᱹᱣ ᱠᱮᱜᱼᱟ᱾ ᱟᱨ ᱛᱮᱦᱮᱧ ᱱᱚᱣᱟ welcome ᱠᱮᱫ ᱵᱮᱱᱟᱞᱮ, ᱱᱚᱣᱟ ᱫᱚ ᱦᱩᱭᱩᱜ ᱠᱟᱱᱟ ᱵᱷᱚᱸᱡᱽ ᱫᱤᱥᱚᱢ ᱨᱮᱱ ᱡᱟᱦᱟᱸᱭ ᱜᱮ ᱱᱚᱣᱟᱯᱟᱲᱟ ᱨᱮ ᱢᱮᱱᱟᱜ ᱟᱠᱟᱫ ᱞᱮ ᱥᱟᱱᱟᱢ ᱠᱷᱮᱨᱣᱟᱲ ᱡᱩᱢᱤᱫ ᱠᱚᱲᱟ ᱠᱚ ᱦᱚᱛᱮᱛᱮ ᱯᱟᱥᱴᱟ ᱥᱮᱫ ᱠᱷᱚᱱᱟᱜ᱾ ᱛᱮᱦᱮᱧ ᱫᱚ ᱠᱚᱲᱟ ᱠᱚ ᱵᱟᱹᱱᱩᱜ ᱟᱠᱟᱫ ᱠᱚᱜᱮᱭᱟ, ᱛᱚ ᱟᱜᱟᱢ ᱫᱟᱨᱟᱢ ᱨᱮ ᱱᱤᱦᱟᱹᱛᱤ ᱟᱞᱮ ᱢᱟᱹᱭ ᱛᱟᱹᱠᱤᱱ ᱞᱮ ᱣᱮᱞᱠᱟᱢ ᱠᱤᱱᱟ᱾ ᱟᱨ ᱱᱤᱦᱟᱹᱛᱤ ᱱᱚᱣᱟ ᱡᱟᱦᱟᱸ ᱜᱮ ᱵᱤᱨ ᱥᱳᱲᱮ ᱠᱚ ᱮᱢᱟᱱ ᱠᱚ ᱦᱩᱭᱩᱜ ᱠᱟᱱᱟ, ᱱᱤᱦᱟᱹᱛ ᱞᱮ, ᱢᱟᱱᱮ ᱱᱮᱣᱛᱟ ᱠᱤᱱᱟ ᱢᱮᱱᱛᱮ᱾ ᱱᱮᱣᱛᱟ ᱠᱤᱱᱟᱞᱮ᱾ ᱟᱨ ᱡᱟᱭᱦᱳᱠ, ᱟᱹᱰᱤ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱩᱱᱠᱤᱱ ᱠᱤᱱ ᱦᱮᱡ ᱟᱠᱟᱱᱟ᱾ ᱟᱨ ᱱᱚᱝᱠᱟ ᱜᱮᱞᱮ ᱢᱮᱱᱟ, ᱟᱞᱮ ᱵᱟᱞᱮ ᱢᱮᱱ ᱜᱚᱫ ᱨᱮᱦᱚᱸ ᱦᱤᱡᱩᱜ ᱢᱟᱹᱠᱤᱱ ᱟᱨ ᱦᱤᱨᱤ ᱦᱤᱯᱤᱨᱤ ᱪᱟᱹᱞᱩ ᱠᱚᱜ ᱜᱮᱭᱟ᱾ ᱦᱳᱭ, ᱚᱱᱠᱟ ᱜᱮ ᱦᱤᱨᱤ ᱦᱤᱯᱤᱨᱤ ᱪᱟᱹᱞᱩ ᱠᱚᱜ ᱜᱮᱭᱟ᱾ ᱟᱨ ᱱᱚᱣᱟ ᱞᱤᱧ ᱢᱮᱱᱟ, ᱟᱠᱚ ᱯᱮᱲᱟ ᱦᱚᱲ ᱠᱚ ᱱᱚᱰᱮ ᱢᱮᱱᱟᱜ ᱟᱠᱟᱫ ᱠᱚᱜᱮᱭᱟ᱾ ᱡᱮ ᱱᱚᱝᱠᱟ ᱚᱱᱟ ᱦᱤᱥᱟᱹᱵ ᱛᱮᱠᱚ ᱦᱮᱡ ᱞᱮᱱ ᱛᱟᱦᱮᱸᱫ, ᱡᱟᱦᱟᱸ ᱧᱟᱢ ᱠᱮᱫ ᱠᱤᱱᱟᱞᱮ ᱢᱟᱹᱭ ᱛᱤᱠᱤᱱ, ᱟᱹᱰᱤ ᱞᱮ ᱠᱩᱥᱤ ᱵᱩᱡᱷᱟᱹᱣ ᱠᱮᱫᱟ᱾ ᱟᱨ ᱟᱫᱚ ᱟᱵᱚ ᱥᱟᱱᱛᱟᱲ ᱢᱟ ᱟᱹᱰᱤ ᱢᱟᱨᱟᱝ ᱢᱟᱨᱟᱝ ᱪᱟᱹᱠᱨᱤᱭᱮᱫᱼᱟ ᱠᱚ, ᱟᱫᱷᱟ ᱠᱚ ᱢᱟᱨᱟᱝ ᱢᱟᱨᱟᱝ ᱯᱳᱥᱴ ᱨᱮ ᱢᱮᱱᱟᱜ ᱠᱚᱣᱟ᱾ ᱟᱨ ᱩᱱᱠᱩ ᱟᱵᱚ ᱜᱮ ᱱᱟᱦᱟᱜ ᱟᱫᱷᱟ ᱠᱚᱫᱚ ᱡᱟᱦᱟᱸᱭ ᱠᱚᱢ ᱞᱮᱵᱮᱞ ᱨᱮᱱ ᱦᱚᱲ, ᱢᱟᱱᱮ ᱨᱮᱸᱜᱮᱡ ᱫᱷᱟᱨᱟ ᱦᱚᱲ ᱡᱟᱦᱟᱸᱭ ᱠᱚ ᱱᱟᱦᱟᱜ ᱵᱟᱵᱚ ᱪᱟᱹᱠᱨᱤᱭᱮᱫᱼᱟ, ᱩᱱᱠᱩ ᱥᱟᱶ ᱨᱚᱯᱚᱲ ᱠᱚ ᱞᱟᱡᱟᱜ ᱠᱟᱱᱟ᱾ ᱪᱮᱫ ᱠᱷᱟᱹᱛᱤᱨ ᱚᱱᱠᱟ ᱫᱚ ᱦᱩᱭᱩᱜ ᱠᱟᱱᱟ ᱟᱵᱚ ᱥᱚᱢᱟᱡᱽ ᱨᱮ? ᱚᱱᱟ ᱠᱟᱹᱡ ᱫᱩᱠ ᱫᱷᱟᱨᱟ ᱵᱩᱡᱷᱟᱹᱜ ᱠᱟᱱᱟ᱾ ᱢᱟᱱᱮ ᱢᱤᱫ ᱦᱚᱲᱮ ᱪᱟᱹᱠᱨᱤᱭᱮᱫᱼᱟ, ᱢᱟᱨᱟᱝ ᱯᱳᱥᱴ ᱨᱮ ᱢᱮᱱᱟᱭᱟ, ᱢᱤᱫ ᱦᱚᱲᱮ ᱨᱮᱸᱜᱮᱡ ᱜᱮᱭᱟ, ᱵᱞᱚᱜ ᱠᱚᱭ ᱠᱚᱨᱟᱣᱮᱫᱼᱟ, ᱵᱷᱤᱰᱤᱭᱳᱭ ᱠᱚᱨᱟᱣᱮᱫᱼᱟ, ᱩᱱᱤ ᱥᱟᱶ ᱨᱚᱯᱚᱲ ᱞᱟᱹᱜᱤᱫ ᱞᱟᱡᱟᱜ ᱠᱟᱱᱟ ᱠᱚ᱾ ᱟᱠᱚ ᱠᱚ ᱵᱷᱟᱹᱵᱤᱭᱮᱫᱼᱟ ᱤᱧᱟᱹᱜ ᱤᱢᱮᱡᱽ ᱰᱟᱣᱩᱱᱚᱜᱼᱟ᱾ ᱚᱱᱠᱟ ᱪᱮᱫᱟᱜ ᱠᱚ ᱵᱷᱟᱹᱵᱤᱭᱮᱫᱼᱟ, ᱚᱱᱟᱜᱮ ᱫᱩᱠ ᱫᱷᱟᱨᱟ ᱵᱩᱡᱷᱟᱹᱜ ᱠᱟᱱᱟ᱾ ᱵᱟᱝᱟ᱾ ᱚᱱᱠᱟ ᱟᱞᱚ ᱠᱚ ᱵᱷᱟᱹᱵᱤ ᱢᱟ᱾ ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱱᱚᱣᱟ ᱞᱤᱧ ᱢᱮᱱᱟ, ᱛᱮᱦᱮᱧ ᱫᱚ ᱦᱩᱰᱤᱧ ᱢᱟᱨᱟᱝ ᱡᱟᱦᱟᱸ ᱜᱮᱵᱚ ᱪᱟᱹᱠᱨᱤ ᱟᱠᱟᱫ ᱜᱮ, ᱛᱮᱦᱮᱧ ᱫᱚ ᱱᱩᱠᱤᱱ ᱢᱟᱹᱭ ᱛᱟᱹᱠᱤᱱ ᱫᱚ ᱵᱞᱚᱜ ᱠᱟᱹᱢᱤ ᱟᱹᱠᱤᱱ ᱠᱤᱱ ᱠᱚᱨᱟᱣᱮᱫ ᱛᱟᱵᱚᱱᱟ᱾ ᱪᱮᱫᱟᱜ ᱱᱤᱛᱚᱜ ᱢᱮᱱᱟ ᱱᱩᱠᱩ ᱟᱵᱚᱣᱟᱜ ᱥᱟᱨᱦᱟᱣ ᱨᱮᱱᱟᱜ ᱠᱟᱛᱷᱟ᱾ ᱛᱮᱦᱮᱧ ᱫᱚ ᱟᱵᱚ ᱦᱩᱰᱤᱧ ᱢᱟᱨᱟᱝ, ᱡᱚᱛᱚ ᱦᱚᱲ ᱜᱮ ᱦᱩᱰᱤᱧ ᱪᱮ ᱢᱟᱨᱟᱝ ᱵᱚ ᱪᱟᱹᱠᱨᱤ ᱠᱟᱱᱟ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱛᱮᱦᱮᱧ ᱫᱚ ᱡᱟᱦᱟᱸ ᱞᱮᱠᱟ ᱞᱟᱡ ᱟᱹᱥᱩᱞ ᱫᱚ ᱛᱮᱦᱮᱧ ᱫᱚ ᱢᱤᱫ ᱦᱚᱲ, ᱡᱟᱦᱟᱸ ᱞᱮᱠᱟ ᱵᱚ ᱢᱮᱱᱟ ᱡᱮ ᱢᱤᱫᱴᱟᱝ ᱚᱲᱟᱜ ᱡᱩᱫᱤ ᱵᱚ ᱛᱮᱭᱟᱨᱮᱫ ᱠᱟᱱᱟ, ᱮᱱᱠᱷᱟᱱ ᱫᱚ ᱢᱤᱫᱴᱟᱝ ᱢᱟᱨᱟᱝ ᱫᱷᱤᱨᱤ ᱥᱟᱞᱟᱜ ᱛᱮ ᱦᱩᱰᱤᱧᱟᱜ ᱫᱷᱤᱨᱤ ᱛᱟᱦᱮᱸ ᱞᱮᱱ ᱮᱱᱟᱝ ᱚᱲᱟᱜ ᱫᱚᱵᱚ ᱛᱮᱭᱟᱨ ᱫᱟᱲᱮᱭᱟᱜᱼᱟ᱾ ᱚᱱᱠᱟ ᱜᱮ ᱱᱚᱣᱟ ᱛᱮᱦᱮᱧ ᱡᱩᱫᱤ ᱟᱵᱚ ᱥᱟᱶᱛᱟ ᱥᱚᱢᱟᱡᱽ ᱡᱩᱫᱤ ᱵᱟᱠᱷᱟᱱ ᱟᱵᱚᱣᱟᱜ ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ, ᱵᱟᱝᱠᱷᱟᱱ ᱨᱚᱲ ᱞᱟᱸᱫᱟ ᱡᱟᱦᱟᱸ ᱛᱤᱱᱟᱹᱜ ᱜᱮ ᱢᱮᱱᱟᱜ ᱟᱠᱟᱫ ᱛᱟᱵᱚᱱ, ᱛᱮᱦᱮᱧ ᱱᱩᱠᱩ ᱢᱟᱹᱭ ᱛᱟᱠᱚᱣᱟᱜ ᱱᱚᱜᱼᱚ ᱦᱚᱲ ᱜᱚᱲᱚ ᱯᱟᱥᱴᱟ ᱥᱮᱫ ᱠᱷᱚᱱᱟᱜ ᱵᱟᱠᱷᱟᱱ ᱪᱮᱱᱮᱞ ᱯᱟᱥᱴᱟ ᱥᱮᱫ ᱠᱷᱚᱱᱟᱜ ᱱᱚᱣᱟ ᱜᱮᱞᱤᱧ ᱱᱩᱱᱟᱹᱜ ᱠᱩᱥᱤ ᱞᱤᱧ ᱵᱩᱡᱷᱟᱹᱣᱟ᱾ ᱡᱮᱢᱚᱱ ᱥᱟᱱᱟᱢ ᱠᱚᱜᱮ ᱚᱠᱚᱭ ᱦᱚᱸ ᱛᱟᱵᱚᱱ ᱦᱩᱰᱤᱧ ᱢᱟᱨᱟᱝ ᱵᱚ ᱪᱟᱹᱠᱨᱤ ᱠᱟᱱ ᱨᱮᱦᱚᱸ ᱚᱠᱚᱭ ᱦᱚᱸ ᱚᱱᱟ ᱫᱚ ᱟᱞᱚᱵᱚ ᱫᱚᱦᱚᱭ ᱢᱟ᱾ ᱪᱤᱠᱟᱹᱛᱮᱧ ᱢᱮᱱᱟ, ᱛᱮᱦᱮᱧ ᱡᱩᱫᱤ ᱦᱩᱰᱤᱧ ᱢᱟᱨᱟᱝ ᱡᱩᱫᱤ ᱪᱟᱹᱠᱨᱤ ᱵᱟᱵᱚ ᱪᱟᱹᱠᱨᱤᱭᱟ, ᱮᱱᱠᱷᱟᱱ ᱫᱚ ᱪᱮᱫ ᱞᱮᱠᱟᱨᱮ ᱟᱵᱚᱣᱟᱜ ᱱᱚᱣᱟ ᱫᱷᱟᱹᱨᱛᱤ ᱯᱩᱨᱤ ᱪᱮ ᱟᱵᱚᱣᱟᱜ ᱥᱚᱢᱟᱡᱽ ᱪᱮᱫ ᱞᱮᱠᱟ ᱛᱮᱵᱚ ᱪᱟᱞᱟᱜᱼᱟ, ᱵᱟᱝ ᱜᱷᱟᱨᱚᱸᱡᱽ ᱛᱟᱵᱚ ᱪᱮᱫ ᱞᱮᱠᱟᱨᱮ ᱪᱟᱞᱟᱜᱼᱟ? ᱚᱱᱟᱜᱮ ᱱᱚᱣᱟ ᱜᱮᱞᱤᱧ ᱢᱮᱛᱟ ᱵᱚᱱᱟ᱾ ᱛᱮᱦᱮᱧ ᱫᱚ ᱦᱩᱰᱤᱧ ᱢᱟᱨᱟᱝ ᱫᱚ ᱚᱱᱟ ᱫᱚ ᱵᱟᱵᱚᱱ ᱧᱮᱞᱚᱜᱼᱟ᱾ ᱛᱮᱦᱮᱧ ᱫᱚ ᱩᱱᱤ ᱫᱚ ᱢᱤᱫ ᱦᱚᱲ ᱦᱩᱰᱤᱧ ᱵᱚᱭᱦᱟ ᱠᱟᱱᱟᱭ, ᱢᱟᱨᱟᱝ ᱵᱚᱭᱦᱟ ᱠᱟᱱᱟᱭ, ᱛᱮᱦᱮᱧ ᱡᱟᱦᱟᱸ ᱞᱮᱠᱟ ᱛᱮᱵᱚ ᱟᱹᱥᱩᱞᱚᱜ ᱠᱟᱱᱟ, ᱛᱮᱦᱮᱧ ᱫᱚ ᱡᱚᱛᱚ ᱜᱮ ᱢᱤᱫ ᱢᱮᱱᱛᱮ ᱢᱤᱫᱴᱟᱝ ᱟᱵᱚ ᱟᱹᱫᱤᱵᱟᱹᱥᱤ, ᱟᱵᱚ ᱥᱟᱱᱛᱟᱲ ᱥᱚᱢᱟᱡᱽ ᱨᱮᱱ ᱦᱚᱲ ᱡᱚᱛᱚ ᱦᱚᱲ ᱵᱚ ᱢᱤᱫᱚᱜ ᱢᱟ᱾ ᱟᱨ ᱡᱟᱦᱟᱸ ᱜᱮ ᱱᱚᱜᱼᱚ ᱱᱚᱝᱠᱟ ᱢᱟᱹᱭ ᱛᱟᱠᱚ ᱡᱟᱦᱟᱸ ᱞᱮᱠᱟ ᱠᱚ ᱪᱷᱩᱴᱟᱹᱣ ᱟᱠᱟᱱᱟ ᱟᱵᱚ ᱠᱚ ᱢᱤᱫ ᱴᱷᱮᱱ ᱞᱟᱹᱜᱤᱫ ᱛᱮ, ᱛᱮᱦᱮᱧ ᱟᱵᱚ ᱡᱟᱦᱟᱸ ᱱᱟᱰᱮ ᱵᱚ ᱛᱮᱦᱮᱧ ᱩᱱᱟᱹᱜ ᱥᱟᱺᱜᱤᱧ ᱨᱮ ᱦᱮᱡ ᱠᱟᱛᱮ ᱨᱮᱦᱚᱸ ᱵᱚ ᱱᱟᱞᱦᱟ ᱞᱟᱹᱜᱤᱫ ᱵᱚ ᱦᱮᱡ ᱟᱠᱟᱱᱟ, ᱞᱟᱡ ᱞᱟᱹᱜᱤᱫ ᱵᱚ ᱦᱮᱡ ᱟᱠᱟᱱᱟ, ᱛᱚ ᱚᱱᱟ ᱫᱚ ᱟᱫᱚ ᱵᱟᱵᱚ ᱢᱮᱱᱟ᱾ ᱛᱮᱦᱮᱧ ᱫᱚ ᱟᱵᱚ ᱪᱮᱫ ᱞᱟᱹᱜᱤᱫ ᱵᱚ ᱠᱚᱨᱟᱣᱟ? ᱱᱚᱣᱟ ᱞᱤᱧ ᱢᱮᱱᱟ, ᱟᱵᱚ ᱡᱟᱦᱟᱸ ᱜᱮᱵᱚ ᱠᱟᱹᱢᱤ ᱠᱟᱱᱟ, ᱛᱮᱦᱮᱧ ᱫᱷᱚᱨᱚ ᱡᱮ ᱟᱹᱞᱤᱧ ᱱᱤᱛᱚᱜ ᱤᱧᱡᱤᱱᱤᱭᱟᱨ ᱢᱮᱱᱟᱜ ᱞᱤᱧᱟ, ᱛᱮᱦᱮᱧ ᱤᱧᱡᱤᱱᱤᱭᱟᱨ ᱟᱹᱞᱤᱧ ᱛᱤᱱᱟᱹᱜ ᱫᱤᱱ ᱵᱟᱠᱷᱨᱟ? ᱟᱹᱞᱤᱧ ᱢᱤᱫᱴᱟᱝ ᱡᱮᱱᱟᱨᱮᱥᱚᱱ ᱵᱟᱠᱷᱨᱟ᱾ ᱛᱮᱦᱮᱧ ᱟᱵᱤᱱ ᱡᱟᱦᱟᱸᱭ ᱜᱮᱵᱚ ᱪᱟᱹᱠᱨᱤ ᱠᱟᱱ, ᱰᱨᱟᱭᱵᱷᱟᱨ ᱵᱚ ᱠᱟᱹᱢᱤ ᱠᱟᱱ, ᱩᱠᱤᱞ ᱵᱚ ᱠᱟᱹᱢᱤ ᱠᱟᱱ, ᱡᱟᱦᱟᱱᱟᱜ ᱜᱮᱵᱚ ᱠᱟᱹᱢᱤ ᱠᱟᱱ, ᱛᱮᱦᱮᱧ ᱢᱤᱫᱴᱟᱝ ᱡᱮᱱᱟᱨᱮᱥᱚᱱ ᱞᱟᱹᱜᱤᱫ ᱛᱮ ᱠᱷᱟᱱ ᱪᱮᱫ ᱞᱟᱹᱜᱤᱫ ᱜᱚᱨᱚᱵᱽ ᱟᱵᱚ ᱪᱮᱫ ᱞᱟᱹᱜᱤᱫ? ᱚᱱᱟ ᱞᱟᱹᱜᱤᱫ ᱢᱮᱱᱟ, ᱡᱟᱦᱟᱱᱟᱜ ᱠᱚ ᱦᱩᱰᱤᱧ ᱢᱟᱨᱟᱝ ᱠᱚ ᱪᱟᱹᱠᱨᱤ ᱠᱟᱱᱟ, ᱡᱚᱛᱚ ᱦᱚᱲ ᱜᱮ ᱟᱵᱚᱨᱮᱱ ᱵᱚᱭᱦᱟ ᱠᱟᱱᱟ ᱢᱮᱱᱛᱮ ᱩᱭᱦᱟᱹᱨ ᱠᱚᱢᱟ᱾ ᱡᱟᱦᱟᱸ ᱨᱮ ᱱᱚᱝᱠᱟ ᱵᱟᱵᱚ ᱪᱟᱹᱠᱨᱤ ᱠᱟᱱᱟ, ᱱᱩᱠᱩ ᱢᱟᱹᱭ ᱛᱟᱠᱚ ᱡᱟᱦᱟᱸ ᱠᱚ ᱠᱟᱹᱢᱤ ᱠᱟᱱᱟ ᱱᱚᱣᱟ ᱨᱮ, ᱱᱩᱠᱩ ᱦᱚᱸ ᱟᱵᱚ ᱥᱟᱨᱦᱟᱣ ᱠᱚᱢᱟ, ᱡᱮᱢᱚᱱ ᱟᱜᱟᱢ ᱫᱟᱨᱟᱢ ᱨᱮ ᱱᱚᱝᱠᱟ ᱜᱮ ᱟᱵᱚ ᱠᱚ, ᱢᱟᱱᱮ, ᱡᱚᱛᱚ ᱦᱚᱲ ᱠᱚ ᱢᱤᱫ ᱴᱷᱮᱱ ᱵᱚᱱ ᱢᱟ ᱟᱵᱚ᱾ ᱟᱨ ᱟᱵᱚ ᱥᱟᱱᱛᱟᱲ, ᱥᱟᱱᱛᱟᱲ ᱨᱚᱲ ᱠᱚ ᱞᱟᱡᱟᱜ ᱠᱟᱱᱟ, ᱥᱟᱱᱛᱟᱲ ᱨᱚᱲ ᱛᱮᱠᱚ, ᱢᱟᱱᱮ, ᱥᱟᱱᱛᱟᱲ ᱨᱚᱲ ᱛᱮ ᱞᱟᱡᱟᱜ ᱠᱟᱱᱟ ᱠᱚ ᱦᱚᱲ ᱥᱟᱢᱱᱟ ᱨᱮ, ᱡᱮ ᱤᱧ ᱱᱤᱱᱟᱹᱜ ᱢᱟᱨᱟᱝ ᱯᱳᱥᱴ ᱨᱮ ᱢᱤᱱᱟᱹᱧᱟ, ᱥᱟᱱᱛᱟᱲ ᱛᱤᱧ ᱨᱚᱲ ᱞᱮᱠᱷᱟᱱ ᱪᱮᱫ ᱠᱚ ᱵᱷᱟᱹᱵᱤᱧᱟ, ᱚᱱᱠᱟ ᱦᱚᱸᱠᱚ ᱢᱮᱱᱮᱜᱼᱟ ᱟᱫᱷᱟ ᱦᱚᱲ᱾ ᱛᱚ ᱚᱱᱠᱟ ᱠᱚ ᱟᱞᱚᱯᱮ ᱩᱭᱦᱟᱹᱨᱟ, ᱥᱟᱱᱛᱟᱲ ᱠᱟᱱᱟ ᱵᱚ, ᱟᱵᱚᱣᱟᱜ ᱟᱲᱟᱝ ᱢᱤᱫᱴᱟᱝ ᱯᱷᱮᱢᱮᱞᱤ ᱠᱟᱱᱟ ᱵᱚ᱾ ᱦᱳᱭ, ᱟᱵᱚᱣᱟᱜ ᱟᱲᱟᱝ ᱠᱟᱱᱟ ᱥᱟᱱᱛᱟᱲ, ᱛᱚ ᱥᱟᱱᱛᱟᱲ ᱛᱮ ᱡᱚᱛᱚ ᱦᱚᱲ ᱵᱚ ᱨᱚᱲ ᱞᱮᱠᱷᱟᱱ ᱟᱹᱰᱤ ᱱᱟᱯᱟᱭᱚᱜᱼᱟ᱾ ᱴᱷᱤᱠ ᱠᱟᱛᱷᱟ ᱢᱮᱱ ᱠᱟᱜ, ᱱᱤᱛᱚᱝ ᱟᱵᱚ ᱥᱟᱱᱛᱟᱲ ᱠᱟᱱᱟ ᱵᱚ᱾ ᱛᱮᱦᱮᱧ ᱜᱩᱨᱩ ᱜᱚᱢᱠᱮ ᱛᱟᱹᱠᱤᱱ, ᱟᱵᱚ, ᱢᱟᱱᱮ ᱪᱮᱫ ᱢᱮᱱᱟᱢ, ᱵᱚᱸᱜᱟ ᱥᱚᱢᱟᱱ ᱦᱚᱲ ᱠᱤᱱ ᱛᱟᱦᱮᱸ ᱞᱮᱱᱟ᱾ ᱩᱱᱠᱤᱱ ᱜᱚᱢᱠᱮ ᱛᱟᱹᱠᱤᱱ ᱛᱮᱦᱮᱧ ᱟᱵᱚᱣᱟᱜ ᱚᱞ ᱛᱚᱞ, ᱡᱮᱢᱚᱱ ᱟᱵᱚᱣᱟᱜ, ᱩᱱᱠᱤᱱ ᱜᱮᱠᱚ ᱵᱟᱧᱪᱟᱣ ᱫᱚᱦᱚ ᱟᱠᱟᱫ ᱵᱚᱱᱟ᱾ ᱩᱱᱠᱤᱱ ᱫᱚ ᱛᱮᱦᱮᱧ ᱡᱩᱫᱤ ᱟᱵᱚᱣᱟᱜ ᱱᱚᱣᱟ ᱚᱞ ᱛᱮᱜᱮ ᱡᱚᱛᱚ ᱧᱮᱞ ᱵᱮᱱ, ᱟᱵᱚᱣᱟᱜ ᱪᱮᱫ ᱵᱟᱹᱱᱩᱜᱼᱟ, ᱪᱮᱫ ᱞᱟᱹᱜᱤᱫ ᱵᱟᱵᱚ ᱨᱚᱲᱟ ᱥᱟᱱᱛᱟᱲ ᱛᱮ? ᱛᱮᱦᱮᱧ ᱟᱵᱚᱣᱟᱜ ᱚᱞ ᱛᱟᱵᱚ ᱢᱮᱱᱟᱜᱼᱟ, ᱨᱚᱲ ᱦᱚᱸ ᱛᱟᱵᱚ ᱢᱮᱱᱟᱜᱼᱟ, ᱟᱹᱨᱤᱪᱟᱹᱞᱤ, ᱞᱟᱭᱼᱞᱟᱠᱪᱟᱨ, ᱮᱱᱮᱡ ᱥᱮᱨᱮᱧ, ᱥᱟᱱᱟᱢᱟᱜ ᱛᱟᱵᱚ ᱢᱮᱱᱟᱜᱼᱟ᱾ ᱪᱮᱫ ᱜᱮ ᱵᱟᱝ ᱵᱚ ᱠᱷᱟᱴᱚ ᱟᱠᱟᱱ ᱛᱮ ᱟᱵᱚ ᱵᱟᱵᱚ ᱨᱚᱲᱟ ᱪᱮᱫ? ᱪᱤᱠᱟᱹᱛᱮ ᱟᱵᱚ ᱫᱚ ᱛᱮᱦᱮᱧ ᱡᱩᱫᱤ ᱟᱢ ᱡᱟᱦᱟᱸᱭ ᱜᱮᱵᱚ ᱪᱟᱹᱠᱨᱤ ᱠᱟᱱᱟ, ᱵᱟᱠᱷᱟᱱ ᱡᱟᱦᱟᱸ ᱛᱤᱱᱟᱹᱜ ᱢᱟᱨᱟᱝ ᱢᱟᱨᱟᱝ ᱚᱯᱷᱤᱥᱟᱨ ᱵᱚ ᱛᱮᱭᱟᱨ ᱟᱠᱟᱱ ᱨᱮᱦᱚᱸ, ᱛᱮᱦᱮᱧ ᱡᱩᱫᱤ ᱟᱢ ᱡᱩᱫᱤ ᱥᱟᱱᱛᱟᱲ ᱛᱮ ᱵᱟᱢ ᱨᱚᱲ ᱠᱟᱱᱟ, ᱮᱱᱠᱷᱟᱱ ᱫᱚ ᱟᱢ ᱫᱚ ᱟᱭᱳ ᱫᱚ ᱵᱟᱢ ᱠᱩᱥᱤᱭᱟᱭ ᱠᱟᱱᱟ᱾ ᱛᱮᱦᱮᱧ ᱟᱭᱳ ᱟᱲᱟᱝ ᱡᱩᱫᱤ ᱵᱟᱢ ᱠᱩᱥᱤᱭᱟᱜ ᱠᱟᱱᱟ, ᱮᱱᱠᱷᱟᱱ ᱫᱚ ᱦᱩᱭᱩᱜ ᱠᱟᱱᱟ ᱟᱢ ᱫᱚ ᱟᱭᱳ ᱜᱮ ᱵᱟᱢ ᱠᱩᱥᱤᱭᱟᱭ ᱠᱟᱱᱟ᱾ ᱛᱮᱦᱮᱧ ᱡᱟᱱᱟᱢ ᱟᱭᱳ ᱡᱩᱫᱤ ᱛᱮᱦᱮᱧ ᱟᱢ, ᱛᱮᱦᱮᱧ ᱡᱩᱫᱤ ᱮᱴᱟᱜ ᱟᱭᱳ, ᱟᱢ ᱠᱟᱹᱠᱤ ᱟᱭᱳ ᱨᱮ ᱡᱩᱫᱤ ᱟᱢ ᱠᱚᱞᱮ ᱨᱮ ᱢᱮᱱᱟᱜ ᱢᱮᱭᱟ ᱢᱮᱱᱛᱮ ᱟᱢ ᱡᱩᱫᱤ ᱱᱤᱡᱮᱨ ᱟᱭᱳ, ᱡᱟᱱᱟᱢ ᱟᱭᱳ ᱡᱩᱫᱤᱢ ᱦᱤᱲᱤᱧᱟ, ᱮᱱᱠᱷᱟᱱ ᱫᱚ ᱟᱢ ᱫᱚ ᱢᱤᱫ ᱫᱤᱱ ᱡᱚᱛᱚ ᱫᱤᱱ ᱞᱟᱹᱜᱤᱫ ᱟᱢ ᱡᱚᱛᱚ ᱫᱤᱱ ᱞᱟᱹᱜᱤᱫ ᱢᱩᱪᱟᱹᱫᱚᱜᱼᱟ᱾ ᱪᱤᱠᱟᱹᱛᱮ ᱛᱮᱦᱮᱧ ᱡᱩᱫᱤ ᱟᱢ ᱜᱮ ᱱᱚᱣᱟ ᱡᱚᱱᱚᱢ ᱨᱮ ᱟᱵᱚ ᱱᱚᱣᱟ ᱤᱭᱟᱹ ᱨᱮᱜᱮ ᱡᱩᱫᱤ ᱟᱵᱚ ᱟᱭᱳ ᱜᱮ ᱵᱟᱵᱚ ᱴᱷᱤᱠᱟᱹᱭᱟ, ᱟᱵᱚ ᱟᱲᱟᱝ, ᱟᱵᱚᱣᱟᱜ ᱨᱚᱲ ᱛᱮᱜᱮ ᱵᱟᱵᱚ ᱨᱚᱲᱟ, ᱮᱱᱠᱷᱟᱱ ᱟᱵᱚᱨᱮᱱ ᱦᱤᱡᱩᱜ ᱜᱟᱬᱟ ᱠᱚ, ᱟᱵᱚᱨᱮᱱ ᱦᱤᱡᱩᱜ ᱜᱤᱫᱽᱨᱟᱹ ᱯᱤᱫᱽᱨᱟᱹ ᱫᱚ ᱩᱱᱠᱩ ᱪᱮᱫ ᱵᱟᱝ ᱚᱠᱟ ᱠᱷᱚᱱ ᱠᱚ ᱪᱮᱫᱟ? ᱛᱮᱦᱮᱧ ᱡᱩᱫᱤ ᱩᱱᱠᱩ ᱤᱝᱞᱤᱥ, ᱦᱤᱱᱫᱤ ᱛᱮᱵᱚ ᱯᱟᱲᱦᱟᱣ ᱦᱚᱪᱚ ᱠᱚᱣᱟ, ᱩᱲᱤᱭᱟ ᱛᱮᱵᱚ ᱯᱟᱲᱦᱟᱣ ᱦᱚᱪᱚ ᱠᱚᱣᱟ, ᱛᱮᱦᱮᱧ ᱫᱚ ᱩᱱᱤ ᱫᱚ ᱠᱟᱹᱠᱤ ᱟᱭᱳ ᱠᱟᱱᱟ᱾ ᱛᱮᱦᱮᱧ ᱩᱱᱠᱩ ᱜᱮ ᱟᱵᱚ ᱜᱤᱫᱽᱨᱟᱹ ᱯᱤᱫᱽᱨᱟᱹ ᱵᱚ ᱞᱟᱹᱭ ᱟᱠᱚᱣᱟ ᱡᱮ ᱵᱟᱝᱟ, ᱱᱚᱣᱟ ᱫᱚ ᱟᱵᱚᱣᱟᱜ ᱠᱟᱱᱟ, ᱱᱚᱣᱟ ᱛᱮ ᱟᱵᱚᱣᱟᱜ ᱟᱹᱨᱤᱪᱟᱹᱞᱤ ᱡᱮ ᱵᱟᱝ ᱟᱵᱚᱣᱟᱜ ᱱᱚᱣᱟ ᱥᱟᱶᱛᱟ ᱡᱮ ᱵᱟᱝ ᱥᱚᱢᱟᱡᱽ ᱠᱷᱚᱱᱟᱜ ᱟᱵᱚ ᱫᱚᱵᱚ ᱦᱮᱡ ᱟᱠᱟᱱᱟ, ᱟᱵᱚ ᱫᱚ ᱱᱚᱣᱟ ᱠᱚᱨᱮ ᱠᱷᱚᱱᱟᱜ ᱪᱮᱫ ᱞᱮᱠᱟ ᱢᱟᱲᱟᱝ ᱥᱮᱫ ᱵᱚ ᱪᱟᱞᱟᱣ ᱦᱩᱭᱩᱜ ᱠᱟᱱᱟ᱾ ᱟᱨ ᱱᱚᱰᱮᱧ ᱢᱮᱛᱟ ᱠᱚ ᱠᱟᱱᱟ, ᱛᱮᱦᱮᱧ ᱫᱚ ᱟᱵᱚ ᱱᱩᱠᱤᱱ ᱫᱨᱳᱯᱚᱫᱤ ᱢᱩᱨᱢᱩ ᱫᱚ ᱨᱟᱥᱴᱨᱚᱯᱚᱛᱤ ᱢᱮᱱᱟᱜ ᱠᱤᱱᱟ, ᱟᱵᱚ ᱩᱱᱤ ᱯᱚᱨᱤᱪᱚᱭ ᱮᱢᱟ ᱵᱚᱱᱟᱭ᱾ ᱟᱵᱚᱨᱮᱱ ᱦᱚᱲ ᱢᱮᱱᱛᱮ ᱟᱹᱞᱤᱧ ᱜᱚᱨᱚᱵᱽ ᱞᱤᱧ ᱵᱩᱡᱷᱟᱹᱣᱟ ᱡᱮ ᱵᱟᱝ ᱡᱟᱦᱟᱸ ᱱᱩᱠᱩ, ᱢᱟᱱᱮ ᱩᱱᱟᱹᱜ ᱢᱟᱨᱟᱝ, ᱢᱟᱱᱮ ᱵᱷᱟᱨᱚᱛ ᱨᱤᱱᱤᱡ ᱪᱮᱫ ᱤᱧ ᱢᱮᱱᱟ, ᱯᱷᱟᱥᱴ ᱯᱟᱨᱥᱚᱱ ᱦᱩᱭᱩᱜ ᱠᱟᱱᱟ ᱫᱨᱳᱯᱚᱫᱤ ᱢᱩᱨᱢᱩ ᱛᱟᱹᱠᱤᱱ᱾ ᱟᱨ ᱚᱱᱟ ᱠᱷᱚᱱᱟᱜ ᱜᱚᱨᱚᱵᱽ ᱛᱟᱵᱚ ᱪᱮᱫ ᱠᱟᱱᱟ? ᱟᱵᱚ ᱱᱤᱱᱟᱹᱜ ᱜᱚᱨᱚᱵᱽ ᱨᱮᱱᱟᱜ ᱠᱟᱛᱷᱟ᱾ ᱮᱱᱠᱷᱟᱱ ᱟᱵᱚ ᱱᱚᱰᱮ ᱞᱟᱡᱟᱣ ᱵᱚᱛᱚᱨ ᱨᱮᱱᱟᱜ ᱪᱮᱫ ᱦᱚᱸ ᱵᱟᱹᱱᱩᱜᱼᱟ᱾ ᱛᱮᱦᱮᱧ ᱟᱵᱚ ᱦᱚᱲ ᱢᱟ, ᱟᱹᱞᱤᱧ ᱢᱟ ᱱᱚᱝᱠᱟ ᱞᱤᱧ ᱩᱭᱦᱟᱹᱨᱟ, ᱡᱟᱦᱟᱸ ᱨᱮ ᱟᱹᱞᱤᱧ ᱢᱟ ᱥᱟᱱᱛᱟᱲ ᱢᱮᱱ ᱞᱮᱠᱷᱟᱱ ᱜᱮ ᱟᱹᱞᱤᱧ ᱢᱟ ᱨᱟᱹᱥᱠᱟᱹ ᱞᱤᱧ ᱵᱩᱡᱷᱟᱹᱣᱟ ᱡᱟᱦᱟᱸ ᱨᱮᱜᱮ, ᱡᱮ ᱵᱟᱝ ᱟᱨ ᱟᱵᱚᱣᱟᱜ ᱟᱲᱟᱝ ᱛᱮ ᱢᱤᱫ ᱦᱚᱲ ᱨᱚᱲ ᱞᱮᱠᱷᱟᱱ ᱜᱮ, ᱢᱟᱱᱮ ᱟᱹᱞᱤᱧ ᱱᱚᱝᱠᱟ ᱞᱤᱧ ᱩᱭᱦᱟᱹᱨ ᱠᱮᱫᱟ, ᱟᱵᱚ ᱟᱹᱰᱤ ᱵᱚᱱ ᱥᱩᱨ ᱜᱚᱫᱚᱜᱼᱟ᱾ ᱟᱨ ᱡᱟᱦᱟᱸ ᱛᱤᱱ ᱵᱷᱳᱨ ᱩᱲᱤᱭᱟ ᱠᱟᱱ ᱨᱮᱦᱚᱸ ᱵᱟ ᱟᱵᱚ ᱥᱟᱱᱛᱟᱲ ᱠᱟᱱ ᱨᱮᱦᱚᱸ ᱡᱩᱫᱤ ᱩᱲᱤᱭᱟ ᱛᱮᱠᱚ ᱨᱚᱲᱟ, ᱤᱝᱞᱤᱥ ᱛᱮᱠᱚ ᱨᱚᱲᱟ, ᱮᱱᱠᱷᱟᱱ ᱫᱚ ᱟᱹᱞᱤᱧ ᱫᱚ ᱢᱟᱱᱮ ᱩᱱᱟᱹᱜ ᱟᱹᱲᱤᱥ ᱞᱤᱧ ᱵᱩᱡᱷᱟᱹᱣᱟ ᱡᱮ ᱵᱟᱝᱟ ᱥᱟᱱᱛᱟᱲ ᱠᱟᱛᱮ ᱨᱮᱦᱚᱸ ᱟᱵᱚᱨᱮᱱ ᱦᱚᱲ ᱵᱟᱠᱚ ᱨᱚᱲ ᱠᱟᱱᱟ ᱢᱮᱱᱛᱮ᱾ ᱚᱱᱟ ᱨᱮᱜᱮ ᱡᱟᱦᱟᱸ ᱠᱚᱜᱮ ᱟᱵᱚ ᱫᱚ ᱦᱩᱰᱤᱧ ᱢᱟᱨᱟᱝ ᱵᱚᱱ ᱪᱟᱹᱠᱨᱤ ᱠᱟᱱᱟ, ᱡᱟᱦᱟᱸ ᱜᱮ ᱵᱟᱦᱨᱮ ᱫᱤᱥᱚᱢ ᱨᱮᱵᱚ ᱛᱟᱦᱮᱱ ᱠᱟᱱ, ᱵᱟᱝ ᱳᱰᱤᱥᱟ ᱨᱟᱡᱽᱡᱚ ᱨᱮᱵᱚ ᱛᱟᱦᱮᱱ ᱠᱟᱱ, ᱡᱚᱛᱚ ᱜᱮ ᱱᱤᱱᱟᱹᱜ ᱤᱧ ᱱᱮᱦᱚᱨ ᱵᱚᱱᱟ, ᱡᱮᱢᱚᱱ ᱟᱵᱚᱣᱟᱜ ᱢᱟᱱᱮ ᱨᱚᱲ ᱪᱮ ᱟᱲᱟᱝ ᱪᱮ ᱡᱟᱦᱟᱸᱭ ᱠᱚ ᱵᱟᱲᱟᱭ ᱠᱮᱜᱼᱟ ᱡᱮ ᱟᱵᱚᱣᱟᱜ ᱟᱲᱟᱝ ᱛᱮᱠᱚ ᱨᱚᱲ ᱠᱟᱱᱟ, ᱵᱟᱥ ᱚᱸᱰᱮ ᱫᱚ ᱥᱩᱨᱩᱜ ᱢᱟ᱾ ᱟᱨ ᱮᱱᱮ ᱮᱱᱟᱝ ᱟᱵᱚ ᱵᱚ ᱥᱩᱨ ᱞᱮᱱ ᱮᱱᱟᱝ ᱟᱵᱚ ᱵᱚᱱ ᱢᱤᱫ ᱫᱟᱲᱮᱭᱟᱜᱼᱟ᱾ ᱟᱨ ᱮᱱᱮ ᱮᱱᱟᱝ ᱟᱵᱚᱣᱟᱜ ᱥᱚᱢᱟᱡᱽ, ᱵᱟᱠᱷᱟᱱ ᱟᱵᱚᱣᱟᱜ ᱞᱟᱠᱪᱟᱨ, ᱡᱚᱛᱚ ᱡᱤᱱᱤᱥ ᱟᱵᱚ ᱢᱟᱲᱟᱝ ᱥᱮᱫ ᱵᱚ ᱪᱟᱞᱟᱣ ᱤᱫᱤ ᱞᱟᱦᱟ ᱫᱟᱲᱮᱭᱟᱜᱼᱟ᱾ ᱛᱚ ᱟᱹᱰᱤ ᱟᱹᱰᱤ ᱥᱟᱨᱦᱟᱣ, ᱱᱚᱜᱼᱚᱭ ᱱᱚᱝᱠᱟ ᱱᱟᱦᱟᱜ ᱫᱟᱹᱭ ᱛᱟᱹᱠᱤᱱ ᱛᱮᱧᱟᱝ ᱛᱟᱹᱠᱤᱱ ᱠᱤᱱ ᱞᱟᱹᱭ ᱠᱮᱜᱼᱟ᱾ ᱟᱨ ᱤᱧ ᱯᱟᱥᱴᱟ ᱥᱮᱫ ᱠᱷᱚᱱ ᱦᱚᱸ ᱟᱹᱰᱤ ᱟᱹᱰᱤ ᱥᱟᱨᱦᱟᱣ ᱣᱮᱞᱠᱟᱢ ᱵᱟᱠᱷᱨᱟ ᱛᱮ᱾ ᱟᱨ ᱟᱹᱵᱤᱱ ᱤᱧ ᱵᱤᱱ, ᱪᱮᱫ ᱤᱧ ᱢᱮᱛᱟᱜᱼᱟ? ᱩᱱᱟᱹᱜ ᱵᱷᱤᱲ ᱨᱮᱠᱤᱱ ᱴᱷᱤᱠᱟᱹ ᱠᱮᱫᱮᱭᱟ ᱱᱟᱜ᱾ ᱦᱳᱭ, ᱩᱱᱟᱹᱜ ᱠᱚᱢ ᱥᱚᱢᱚᱭ ᱨᱮ ᱱᱩᱱᱟᱹᱜ ᱤᱧ ᱞᱟᱹᱜᱤᱫ ᱱᱩᱱᱟᱹᱜ ᱥᱟᱯᱲᱟᱣ ᱤᱫᱤ ᱛᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱡᱟᱦᱟᱸ ᱛᱤᱱᱟᱹᱜ ᱜᱮ ᱵᱞᱚᱜᱟᱨ ᱠᱚ ᱢᱮᱱᱟᱜ ᱵᱚᱱᱟ, ᱤᱭᱩᱴᱩᱵᱟᱨ ᱠᱚ ᱢᱮᱱᱟᱜ ᱵᱚᱱᱟ, ᱱᱚᱝᱠᱟ ᱜᱮ ᱡᱚᱛᱚ ᱦᱚᱲ ᱥᱟᱯᱳᱨᱴ ᱠᱚᱢᱟ᱾ ᱥᱟᱯᱳᱨᱴ ᱞᱮᱠᱷᱟᱱ ᱢᱟᱲᱟᱝ ᱥᱮᱫ ᱵᱚ ᱪᱟᱞᱟᱣ ᱫᱟᱲᱮᱭᱟᱜᱼᱟ᱾ ᱟᱨ ᱱᱟᱥᱮᱱᱟᱜ ᱫᱟᱹᱭ ᱛᱟᱹᱠᱤᱱ ᱵᱚ ᱠᱩᱞᱤ ᱠᱤᱱᱟ, ᱟᱹᱠᱤᱱᱟᱜ ᱢᱚᱪᱟᱛᱮ ᱢᱤᱫ ᱵᱟᱨ ᱯᱚᱫ᱾ ᱤᱧᱟᱹᱜ ᱧᱩᱛᱩᱢ ᱫᱚ ᱥᱤᱛᱟ ᱴᱩᱰᱩ᱾ ᱟᱹᱞᱤᱧ ᱫᱚ ᱦᱟᱣᱩᱥ ᱣᱟᱭᱤᱯᱷ ᱠᱟᱱᱟᱞᱤᱧ᱾ ᱟᱨ ᱤᱧ ᱫᱚ ᱱᱚᱣᱟ ᱞᱤᱥᱴ 22-23 ᱵᱚᱪᱷᱚᱨ ᱦᱩᱭᱱᱟ᱾ ᱢᱟᱱᱮ ᱩᱱᱟᱹᱜ ᱡᱚᱛᱚ ᱠᱷᱚᱱ ᱥᱤᱱᱤᱭᱟᱨ, ᱢᱟᱱᱮ ᱟᱭᱳ ᱵᱟᱵᱟ ᱞᱮᱠᱟ ᱢᱮᱱᱟᱜ ᱞᱤᱧᱟ ᱚᱱᱠᱟ᱾ ᱱᱚᱣᱟ ᱞᱤᱥᱴ ᱨᱮᱱᱟᱜ ᱚᱱᱟ ᱞᱤᱥᱴ ᱨᱮ ᱢᱮᱱᱟᱜ ᱞᱤᱧᱟ᱾ ᱟᱹᱞᱤᱧ ᱫᱚᱞᱤᱧ ᱧᱟᱢᱟ ᱠᱷᱟᱹᱞᱤ ᱪᱮᱫ ᱞᱮᱠᱟ ᱞᱟᱝ ᱟᱵᱚ ᱞᱟᱝ ᱧᱟᱢ ᱠᱚᱣᱟ, ᱥᱟᱢᱴᱟᱣ ᱠᱚᱣᱟ ᱥᱟᱱᱛᱟᱲ ᱦᱚᱲ ᱠᱚ᱾ ᱦᱳᱭ, ᱨᱟᱹᱥᱠᱟᱹ ᱜᱮ ᱚᱱᱟ ᱞᱤᱧ ᱧᱟᱢᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱡᱟᱦᱟᱱᱟᱜ ᱠᱮᱥ ᱨᱮᱦᱚᱸ, ᱨᱩᱣᱟᱹ ᱦᱟᱹᱥᱩ ᱛᱟᱭ, ᱡᱟᱦᱟᱱᱟᱜ ᱠᱮᱥ ᱨᱮᱦᱚᱸ ᱟᱹᱞᱤᱧ ᱫᱚ ᱦᱚᱦᱚ ᱞᱤᱧ ᱧᱟᱢᱟ ᱟᱨ ᱥᱩᱨᱩᱜ ᱜᱮ ᱥᱟᱱᱟ ᱞᱤᱧᱟ᱾ ᱦᱳᱭ᱾ ᱚᱱᱟ ᱠᱚᱜᱮ ᱧᱟᱢᱟ᱾ ᱟᱨ ᱟᱹᱞᱤᱧ ᱫᱚ ᱫᱚ ᱟᱭᱳ ᱵᱟᱵᱟ ᱠᱟᱱᱟᱞᱮ ᱱᱚᱵᱚᱱᱤ ᱥᱚᱨᱮᱱ᱾ ᱦᱳᱭ᱾ ᱢᱟᱱᱮ ᱢᱟᱨᱮ ᱦᱚᱲ ᱠᱟᱱᱟ᱾ ᱢᱟᱨᱮ ᱦᱚᱲ ᱠᱟᱱᱟ᱾ ᱟᱨ ᱡᱟᱦᱟᱸᱭ ᱠᱚᱜᱮ ᱱᱟᱜ ᱛᱟᱵᱚᱱ ᱱᱚᱰᱮ ᱱᱟᱣᱟ ᱜᱮᱯᱮ ᱦᱤᱡᱩᱜ ᱠᱟᱱᱟ ᱟᱵᱚ ᱱᱚᱣᱟ ᱯᱚᱲᱟ ᱰᱤᱥᱴ ᱠᱤᱝᱵᱟ ᱠᱷᱚᱨᱤᱭᱟᱨ ᱵᱟᱡᱟᱨ ᱛᱮ ᱱᱟᱜ᱾ ᱦᱳᱭ᱾ ᱦᱟᱱᱮ ᱟᱨ ᱱᱚᱝᱠᱟ ᱱᱟᱜ ᱯᱮ ᱧᱮᱞ ᱟᱠᱟᱫ ᱠᱤᱱ ᱜᱮᱭᱟ ᱛᱟᱵᱚᱱ, ᱱᱚᱣᱟ ᱵᱷᱤᱰᱤᱭᱳ ᱨᱮᱯᱮ ᱧᱮᱞᱮᱫ ᱠᱤᱱ ᱜᱮᱭᱟ᱾ ᱟᱨ ᱡᱩᱫᱤ ᱡᱟᱦᱟᱸ ᱨᱮᱜᱮ ᱱᱟᱜ ᱯᱮ ᱧᱟᱯᱟᱢᱟ ᱛᱟᱵᱚᱱ, ᱥᱟᱱᱛᱟᱲ ᱛᱮᱜᱮ ᱱᱟᱜ ᱠᱩᱞᱤ ᱠᱤᱱ ᱯᱮ᱾ ᱦᱳᱭ᱾ ᱡᱮᱢᱚᱱ ᱱᱚᱰᱮ ᱱᱚᱣᱟ ᱞᱤᱧ ᱢᱮᱱᱟ ᱢᱩᱪᱟᱹᱫ ᱨᱮ, ᱦᱳᱭ᱾ ᱡᱟᱦᱳ ᱱᱚᱣᱟ ᱯᱚᱲᱟ ᱛᱤᱠᱤᱱ ᱥᱮ ᱵᱟᱹᱵᱩ ᱛᱤᱠᱤᱱ ᱱᱚᱰᱮ ᱦᱮᱡ ᱠᱟᱛᱮ, ᱱᱚᱣᱟ ᱯᱚᱲᱟ ᱦᱮᱡ ᱠᱟᱛᱮ ᱟᱹᱰᱤ ᱞᱮ ᱠᱩᱥᱤᱭᱮᱱᱟ᱾ ᱟᱨ ᱡᱟᱦᱳ ᱟᱹᱞᱤᱧ ᱛᱮᱦᱮᱧ ᱵᱟᱨ ᱦᱚᱲ ᱵᱟᱝ ᱯᱩᱱ ᱦᱚᱲ ᱛᱮᱜᱮ ᱱᱚᱰᱮ ᱦᱚᱨ ᱠᱟᱱᱟ᱾ ᱛᱮᱦᱮᱧ ᱟᱜᱟᱢ ᱫᱟᱱᱟ ᱨᱮ ᱱᱤᱦᱟᱹᱛᱤ ᱟᱞᱮ ᱨᱮᱱ ᱱᱚᱰᱮ ᱡᱟᱦᱟᱸ ᱛᱤᱱᱟᱹᱜ ᱜᱮ ᱱᱚᱣᱟ ᱯᱚᱲᱟ ᱨᱮ ᱡᱮᱢᱚᱱ ᱞᱟᱡ ᱡᱟᱞᱟ ᱛᱮ ᱦᱮᱡ ᱟᱠᱟᱱᱟᱞᱮ, ᱡᱚᱛᱚ ᱦᱚᱲ ᱛᱮ ᱟᱹᱠᱤᱱ ᱱᱟᱦᱟᱜ ᱞᱮ ᱢᱟᱱᱮ ᱫᱩᱫᱽ ᱞᱮᱫ ᱠᱤᱱᱟᱞᱮ ᱵᱟᱝ ᱣᱮᱞᱠᱟᱢ ᱞᱮᱫ ᱠᱤᱱᱟᱞᱮ, ᱡᱮᱢᱚᱱ ᱦᱤᱡᱩᱜ ᱠᱟᱱ ᱟᱜᱟᱢ ᱫᱟᱨᱟᱢ ᱨᱮ ᱱᱤᱦᱟᱹᱛᱤ ᱟᱞᱮ ᱞᱮ ᱦᱚᱦᱚ ᱟᱹᱠᱤᱱᱟ ᱟᱨ ᱱᱤᱦᱟᱹᱛᱤ ᱠᱤᱱ ᱦᱤᱡᱩᱜᱼᱟ᱾ ᱟᱨ ᱱᱚᱛᱮᱱᱟᱜ ᱠᱷᱚᱵᱚᱨ ᱠᱚ ᱡᱟᱦᱟᱸ ᱛᱤᱱᱟᱹᱜ ᱟᱯᱮ ᱴᱷᱮᱱ ᱞᱮ ᱥᱮᱴᱮᱨ ᱦᱚᱪᱚ ᱫᱟᱲᱮᱭᱟᱜᱼᱟ᱾ ᱛᱮᱦᱮᱧ ᱡᱚᱛᱚ ᱠᱚᱜᱮ ᱡᱚᱦᱟᱨ ᱥᱮ ᱛᱟᱞᱟ, ᱛᱮᱦᱮᱧ ᱟᱯᱮ ᱠᱚᱴᱷᱮᱱ ᱱᱮᱦᱚᱨᱚᱜ ᱠᱟᱱᱟ᱾ ᱡᱚᱦᱟᱨ ᱟᱵᱚᱱ᱾